ᱦᱟᱭ ᱡᱷᱚᱛᱚ ᱥᱟᱱᱟᱢ ᱠᱚᱜᱮ, ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱱᱤᱛᱚᱜ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ᱾ ᱛᱷᱚᱲᱟ ᱥᱟ ᱠᱟᱹᱴᱤᱡ ᱞᱮᱴ ᱦᱩᱭᱮᱱᱟ ᱛᱮᱦᱮᱧ ᱞᱟᱭᱤᱵᱷ ᱨᱮ ᱦᱮᱡ᱾ ᱚᱝᱠᱤᱛ, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱪᱮᱫ ᱞᱮᱠᱟ ᱢᱮᱱᱟᱜ ᱵᱤᱱᱟ? ᱥᱚᱢᱟᱭ ᱡᱟᱢᱩᱱᱰᱟ, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱪᱮᱫ ᱠᱚᱵᱤᱱ ᱪᱤᱠᱟᱹᱭᱮᱫᱼᱟ ᱱᱤᱛᱚᱜ ᱫᱚ? ᱨᱟᱡᱽᱠᱩᱢᱟᱨ ᱚᱯᱷᱤᱥᱤᱭᱟᱞ, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱱᱤᱛᱚᱜ ᱫᱚ ᱪᱮᱫ ᱫᱚ ᱪᱮᱫ? ᱨᱟᱡᱽᱠᱩᱢᱟᱨ ᱚᱯᱷᱤᱥᱤᱭᱟᱞ᱾ ᱟᱨ ᱡᱚᱦᱟᱨ ᱜᱮ ᱥᱚᱢᱟᱭ᱾ ᱱᱤᱛᱚᱜ ᱫᱚ ᱪᱮᱫ ᱠᱚᱵᱤᱱ ᱪᱤᱠᱟᱹᱭᱮᱫᱼᱟ? ᱚᱝᱠᱤᱛ, ᱱᱤᱛᱚᱜ ᱫᱚ ᱪᱮᱫ ᱞᱮᱠᱟ ᱢᱮᱱᱟᱜ ᱵᱤᱱᱟ ᱟᱹᱵᱤᱱ? ᱤᱧ ᱫᱚ ᱱᱟᱯᱟᱭ ᱨᱮᱜᱮ ᱢᱤᱱᱟᱹᱧᱟ, ᱨᱟᱡᱽᱠᱩᱢᱟᱨ ᱚᱯᱷᱤᱥᱤᱭᱟᱞ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱥᱩᱵᱷᱚᱝᱠᱚᱨ ᱵᱞᱚᱜ, ᱥᱟᱹᱜᱩᱱ ᱫᱟᱨᱟᱢ ᱤᱧᱟᱹᱜ LV ᱨᱮ᱾ ᱟᱨ ᱦᱚᱞᱟ ᱦᱚᱸ ᱡᱟᱹᱥᱛᱤ ᱜᱷᱟᱹᱲᱤᱡ ᱦᱚᱸ ᱵᱟᱢ ᱛᱟᱦᱮᱸ ᱞᱮᱱᱟ, ᱢᱤᱫ ᱵᱟᱨᱭᱟ ᱠᱚᱢᱮᱱᱴ ᱠᱮᱫ ᱛᱮᱢ ᱪᱟᱞᱟᱣᱮᱱᱟ᱾ ᱵᱤᱡᱤ ᱨᱮ ᱢᱮᱱᱟᱜ ᱢᱮᱭᱟ ᱥᱮ ᱪᱮᱫ? ᱯᱟᱲᱦᱟᱜ ᱠᱟᱱᱟᱢ ᱥᱮ? ᱥᱩᱵᱷᱚᱝᱠᱚᱨ ᱵᱞᱚᱜᱥ᱾ ᱟᱪᱪᱷᱟ, ᱦᱮᱸ, ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ ᱠᱟᱹᱢᱤ ᱠᱟᱱᱟ ᱵᱤᱱ ᱱᱤᱛᱚᱜ? ᱚ, ᱢᱟᱱᱮ ᱠᱟᱹᱢᱤ ᱨᱮ ᱢᱮᱱᱟᱜ ᱵᱤᱱᱟ ᱱᱤᱛ ᱦᱚᱸ? ᱟᱪᱪᱷᱟ, ᱦᱮᱸ᱾ ᱱᱟᱯᱟᱭ ᱨᱮᱜᱮ ᱛᱟᱦᱮᱱ ᱛᱟᱵᱚᱱ᱾ ᱟᱨ ᱨᱟᱡᱽᱠᱩᱢᱟᱨ ᱚᱯᱷᱤᱥᱤᱭᱟᱞ, ᱟᱹᱵᱤᱱ ᱥᱮᱱ ᱫᱚ ᱚᱱᱛᱮ ᱫᱚ ᱫᱟᱜᱮᱜᱼᱟᱭ ᱥᱮ ᱵᱟᱝ ᱜᱮ? ᱵᱟᱝ ᱜᱮ᱾ ᱚ᱾ ᱟᱪᱪᱷᱟ, ᱟᱫᱚ ᱱᱤᱛᱚᱜ ᱫᱚ ᱪᱮᱫ ᱠᱚᱯᱮ ᱪᱤᱠᱟᱹᱭᱮᱜᱼᱟ, ᱥᱩᱵᱷᱚᱝᱠᱚᱨ ᱵᱞᱚᱜᱥ? ᱟᱨ ᱨᱟᱡᱽᱠᱩᱢᱟᱨ ᱚᱯᱷᱤᱥᱤᱭᱟᱞ, ᱟᱞᱮ ᱥᱮᱱ ᱫᱚ ᱛᱮᱦᱮᱧ ᱜᱟᱯᱟ ᱫᱚ ᱵᱟᱭ ᱫᱟᱜ ᱟᱠᱟᱫᱼᱟ᱾ ᱫᱟᱜ ᱠᱚᱫᱚ ᱵᱟᱹᱪᱩᱜ ᱟᱹᱱᱤᱡ ᱱᱚᱛᱮ ᱫᱚ᱾ ST tiger, ᱥᱟᱹᱜᱩᱱ ᱫᱟᱨᱟᱢ ᱟᱹᱞᱤᱧᱟᱜ LV ᱨᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱫᱟᱠᱟ ᱠᱚᱢ ᱡᱚᱢ ᱠᱮᱜᱼᱟ ᱥᱮ ᱪᱮᱫ, ᱥᱩᱵᱷᱚᱝᱠᱚᱨ ᱵᱞᱚᱜᱥ? ᱪᱚᱱᱫᱨᱚᱞᱟᱞ ᱴᱩᱰᱩ, ᱥᱟᱹᱜᱩᱱ ᱫᱟᱨᱟᱢ ᱟᱹᱞᱤᱧᱟᱜ LV ᱨᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱫᱟᱠᱟ ᱠᱚ ᱟᱹᱰᱤ ᱞᱚᱜᱚᱱ ᱯᱮ ᱡᱚᱢ ᱠᱮᱜᱼᱟ ᱛᱟᱦᱚᱞᱮ ᱵᱟᱝ? ᱟᱪᱪᱷᱟ, ᱡᱷᱟᱲᱠᱷᱚᱸᱰ ᱜᱚᱰᱰᱟ ᱡᱮᱞᱟ ᱠᱷᱚᱱ ᱵᱤᱱ ᱞᱟᱹᱭᱮᱜᱼᱟ, ST tiger. ᱟᱨ ᱪᱮᱫ ᱠᱚᱵᱤᱱ ᱪᱤᱠᱟᱹᱭ ᱜᱮᱭᱟ? ᱨᱟᱢᱪᱚᱸᱫᱽᱨᱚ, ᱥᱟᱹᱜᱩᱱ ᱫᱟᱨᱟᱢ ᱟᱹᱞᱤᱧᱟᱜ LV ᱨᱮ᱾ ᱚᱠᱟ ᱠᱷᱚᱱ ᱵᱤᱱ ᱞᱟᱹᱭᱮᱜᱼᱟ? ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱱᱚᱜᱼᱚᱭ ᱞᱟᱭᱤᱵᱷ ᱨᱮ ᱡᱚᱭᱮᱱ ᱢᱤᱱᱟᱹᱧᱟ᱾ ST, ᱥᱟᱹᱜᱩᱱ ᱫᱟᱨᱟᱢ ᱟᱹᱞᱤᱧᱟᱜ LV ᱨᱮ᱾ ST, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱨᱚᱵᱤ ᱢᱟᱨᱟᱱᱰᱤ, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱰᱤᱥᱮᱢᱵᱚᱨ, ᱥᱟᱹᱜᱩᱱ ᱫᱟᱨᱟᱢ ᱤᱧᱟᱹᱜ LV ᱨᱮ᱾ ᱚᱠᱟ ᱠᱷᱚᱱᱮᱢ ᱞᱟᱹᱭᱮᱜᱼᱟ, ᱰᱤᱥᱮᱢᱵᱚᱨ? ᱟᱪᱪᱷᱟ, ST Jharkhand ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱢᱟᱱᱮ ᱠᱟᱹᱢᱤ ᱠᱟᱱᱟ ᱵᱤᱱ ᱥᱮ? ST Ramchandra, ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ, ᱨᱟᱢᱪᱚᱸᱫᱽᱨᱚ? ᱢᱩᱨᱢᱩ S blog ᱫᱟᱫᱟ, ᱥᱟᱹᱜᱩᱱ ᱫᱟᱨᱟᱢ ᱤᱧᱟᱹᱜ LV ᱨᱮ᱾ ᱦᱚᱞᱟ ᱵᱟᱹᱦᱩ ᱥᱟᱞᱟᱜ ᱮᱢ ᱨᱚᱯᱚᱲ ᱞᱮᱱᱟ ᱛᱚ, ᱫᱟᱫᱟ? ᱯᱨᱮᱢ ᱠᱤᱥᱠᱩ, ᱥᱟᱹᱜᱩᱱ ᱫᱟᱨᱟᱢ ᱤᱧᱟᱹᱜ LV ᱨᱮ᱾ ᱟᱨ ᱪᱮᱫ ᱞᱮᱠᱟ ᱢᱮᱱᱟᱜ ᱢᱮᱭᱟ? ᱦᱟᱹᱨᱭᱟᱹᱛ ᱡᱤᱭᱚᱱ, ᱥᱟᱹᱜᱩᱱ ᱫᱟᱨᱟᱢ ᱤᱧᱟᱹᱜ LV ᱨᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱨᱚᱵᱤ ᱢᱟᱨᱟᱱᱰᱤ, ᱟᱹᱵᱤᱱ ᱫᱚ ᱩᱲᱤᱥᱥᱟ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ? ᱵᱟᱝ ᱜᱮ᱾ ᱟᱪᱪᱷᱟ, ᱚᱲᱟᱜ ᱠᱟᱱ ᱛᱟᱹᱵᱤᱱᱟ᱾ ᱟᱨ ᱪᱮᱫ ᱠᱚᱵᱤᱱ ᱪᱤᱠᱟᱹᱭ ᱜᱮᱭᱟ, ST? ᱟᱪᱪᱷᱟ, thank you. ᱯᱨᱮᱢ ᱠᱤᱥᱠᱩ, ᱪᱮᱫ ᱮᱢ ᱚᱞᱮᱜᱼᱟ? ᱵᱟᱹᱧ ᱵᱩᱡᱷᱟᱹᱣ ᱫᱟᱲᱮᱭᱟᱜ ᱠᱟᱱᱟ ᱡᱮ᱾ ST Tiger, ᱤᱧ ᱫᱚ ᱦᱤᱱᱫᱤ ᱞᱟᱹᱭᱛᱮ ᱯᱨᱚᱵᱞᱮᱢ ᱢᱮᱱᱟᱜ ᱛᱤᱧᱟ, ᱟᱨ ᱡᱟᱦᱟᱸ ᱠᱟᱛᱷᱟ ᱟᱢᱮᱢ ᱢᱤᱛᱟᱹᱧ ᱠᱟᱱᱟ ᱡᱮ ᱦᱤᱱᱫᱤ ᱛᱮ ᱨᱚᱯᱚᱲ, ᱦᱤᱱᱫᱤ ᱫᱚ ᱱᱚᱣᱟ ᱪᱮᱱᱮᱞ ᱨᱮᱫᱚ ᱤᱧ ᱫᱚ ᱠᱷᱩᱵ ᱮᱠᱴᱟ ᱵᱟᱹᱧ ᱨᱚᱯᱚᱲ ᱜᱮᱭᱟ, ᱡᱟᱦᱟᱸ ᱤᱧᱟᱹᱜ ᱢᱟᱛᱨᱤ ᱵᱷᱟᱥᱟ ᱥᱟᱱᱛᱟᱞᱤ, ᱚᱱᱟ ᱛᱮᱜᱮ ᱱᱚᱰᱮ ᱫᱚᱧ ᱨᱚᱯᱚᱲ ᱜᱮᱭᱟ᱾ ᱟᱨ ᱟᱞᱚᱯᱮ ᱟᱹᱲᱤᱥᱚᱜᱼᱟ ᱡᱩᱫᱤ ᱦᱤᱱᱫᱤ ᱛᱮ ᱡᱩᱫᱤ ᱠᱷᱩᱵ ᱮᱠᱴᱟ ᱨᱚᱲ ᱦᱚᱸ ᱵᱟᱹᱧ ᱵᱟᱰᱟᱭ ᱜᱮᱭᱟ᱾ ᱟᱪᱪᱷᱟ, ST, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ᱾ ᱦᱟᱹᱨᱭᱟᱹᱲ ᱡᱤᱭᱚᱱ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ? ᱨᱟᱢᱪᱚᱸᱫᱽᱨᱚ, ᱪᱮᱫ ᱦᱚᱸ ᱵᱟᱹᱵᱤᱱ ᱪᱤᱠᱟᱹᱭ ᱜᱮᱭᱟ, ᱢᱟᱱᱮ ᱠᱟᱹᱢᱤ ᱠᱚᱦᱚᱸ ᱵᱟᱝ ᱜᱮ ᱵᱟᱝ? ᱟᱨ ᱤᱧ ᱫᱚ ST, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱦᱟᱹᱨᱭᱟᱹᱲ ᱡᱤᱭᱚᱱ, ᱡᱟᱦᱟᱸ ᱠᱟᱛᱷᱟᱧ ᱞᱟᱹᱭ ᱠᱮᱜᱼᱟ ᱟᱨᱠᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱤᱭᱩᱨᱟ, ᱥᱟᱹᱜᱩᱱ ᱫᱟᱨᱟᱢ ᱤᱧᱟᱹᱜ LV ᱨᱮ᱾ ᱪᱮᱫ ᱞᱮᱠᱟ ᱢᱮᱱᱟᱜ ᱢᱮᱭᱟ? ᱯᱨᱮᱢ ᱠᱤᱥᱠᱩ, ᱡᱚᱦᱟᱨ ᱜᱮ᱾ ᱟᱪᱪᱷᱟ᱾ ᱦᱮᱢᱟᱞ, ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱵᱮᱪᱮᱞᱟᱨ ᱵᱟ, ᱴᱷᱤᱠ ᱜᱮᱭᱟ, ᱢᱟᱱᱮ ᱠᱟᱹᱢᱤ ᱠᱚᱫᱚ ᱵᱟᱝ ᱦᱩᱭᱩᱜ ᱜᱮᱭᱟ ᱠᱷᱩᱵ ᱮᱠᱴᱟ᱾ ᱨᱚᱵᱤ ᱢᱟᱨᱟᱱᱰᱤ᱾ ᱵᱟᱥᱩ ᱴᱩᱰᱩ, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱟᱹᱞᱤᱧᱟᱜ ᱫᱤᱥᱚᱢ ᱫᱚ ᱦᱩᱭᱩᱜ ᱠᱟᱱᱟ ᱩᱲᱤᱥᱥᱟ ᱢᱚᱭᱩᱨᱵᱷᱚᱸᱡᱽ ᱠᱟᱱᱟ᱾ ᱟᱨ ᱤᱧ ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱢᱟᱱᱮ ᱵᱚᱥᱚᱵᱟᱥᱮᱜ ᱟᱹᱧ, ᱱᱚᱣᱟ ᱡᱟᱭᱜᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱟᱱᱟ᱾ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ AMSSK, ᱦᱮᱸᱥᱮ? ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱥᱟᱱᱛᱟᱞᱤ 4K video, ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱩᱨᱢᱩ ᱪᱮᱱᱮᱞ, ᱥᱟᱹᱜᱩᱱ ᱫᱟᱨᱟᱢ᱾ ᱟᱨ ᱤᱧ ᱦᱚᱸ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱹᱵᱤᱱ ᱚᱠᱟ ᱠᱷᱚᱱ ᱵᱤᱱ ᱞᱟᱹᱭᱮᱜᱼᱟ? ᱯᱟᱭᱱᱚ ᱣᱤᱛᱷ ᱨᱟᱡᱩ, ᱥᱟᱹᱜᱩᱱ ᱫᱟᱨᱟᱢ ᱤᱧᱟᱹᱜ LV ᱨᱮ᱾ Power love, thank you. ᱟᱪᱪᱷᱟ, ᱱᱟᱯᱟᱭ ᱠᱟᱛᱷᱟ ᱠᱟᱱᱟ ᱚᱱᱟ ᱢᱟ᱾ ᱦᱮᱸ, ᱨᱤᱯᱞᱟᱭ ᱟᱹᱧ ᱛᱚ᱾ ᱵᱟᱥᱠᱮ ᱵᱟᱹᱵᱩ, ᱵᱟᱥᱠᱮ, ᱨᱤᱯᱞᱟᱭ ᱮᱢᱮᱫ ᱜᱤᱭᱟᱹᱧ, ᱦᱮᱸᱥᱮ? Thank you. ST, ᱦᱮᱸ, ᱞᱟᱭᱤᱵᱷ ᱨᱮᱢᱟ ᱚᱵᱚᱥᱥᱳᱭ ᱦᱮᱡ ᱜᱮ ᱦᱩᱭᱩᱜ ᱠᱟᱱᱟ, ᱡᱮᱦᱮᱛᱩ ᱱᱚᱣᱟ ᱨᱮᱦᱚᱸ ᱤᱧᱟᱹᱜ ᱠᱟᱹᱢᱤ ᱠᱷᱟᱹᱛᱤᱨ ᱜᱮ ᱞᱟᱭᱤᱵᱷ ᱨᱮᱫᱚ ᱦᱮᱡ ᱜᱮ, ᱦᱮᱸᱥᱮ? ᱨᱟᱢᱪᱚᱸᱫᱽᱨᱚ, ᱟᱹᱞᱤᱧ ᱫᱚ ᱱᱤᱛᱚᱜ ᱫᱚ ᱪᱮᱫ ᱦᱚᱸ ᱜᱮ ᱵᱟᱹᱞᱤᱧ ᱪᱤᱠᱟᱹᱭ ᱜᱮᱭᱟ, ᱵᱮᱠᱟᱨ ᱜᱮᱭᱟᱞᱤᱧ ᱟᱹᱞᱤᱧ ᱦᱚᱸ᱾ ᱵᱮᱠᱟᱨ ᱜᱮ, ᱯᱟᱲᱦᱟᱣ ᱠᱚᱫᱚᱞᱤᱧ ᱵᱟᱹᱜᱤ ᱪᱟᱵᱟ ᱟᱠᱟᱜᱼᱟ᱾ ᱢᱩᱨᱢᱩ ᱨᱟᱡᱽ ᱫᱟᱫᱟ, ᱚᱵᱚᱥᱥᱳᱭ ᱡᱟᱦᱟᱸ ᱠᱟᱛᱷᱟ ᱟᱢᱮᱢ ᱞᱟᱹᱭᱮᱜᱼᱟ, ᱚᱱᱟ ᱥᱚᱢᱚᱭ ᱦᱮᱡ ᱞᱮᱱᱠᱷᱟᱱ ᱚᱵᱚᱥᱥᱳᱭ ᱞᱟᱹᱭᱟᱹᱧ ᱚᱱᱟ ᱦᱚᱸ, ᱡᱟᱦᱟᱸ ᱠᱟᱛᱷᱟ ᱟᱢᱮᱢ ᱠᱩᱞᱤᱧ ᱠᱟᱱᱟ᱾ ᱞᱟᱹᱭ ᱦᱩᱭᱩᱜᱼᱟ, ᱥᱚᱢᱚᱭ ᱦᱮᱡ ᱞᱮᱱᱠᱷᱟᱱ ᱚᱵᱚᱥᱥᱳᱭ ᱞᱟᱹᱭ ᱦᱩᱭᱩᱜᱼᱟ ᱫᱟᱫᱟ, ᱚᱱᱟ ᱦᱚᱸ᱾ ᱢᱩᱨᱢᱩ ᱨᱟᱡᱽ ᱫᱟᱫᱟ, ᱭᱩᱨᱟ, ᱞᱟᱹᱭ ᱢᱮ ᱭᱩᱨᱟ, ᱵᱟᱢ ᱞᱟᱹᱭᱮᱜᱼᱟ, ᱪᱮᱫ ᱞᱮᱠᱟ ᱢᱮᱱᱟᱜ ᱢᱮᱭᱟ? ᱟᱪᱪᱷᱟ, ᱨᱚᱵᱤ ᱢᱟᱨᱟᱱᱰᱤ, ᱦᱮᱸ, ᱟᱸᱡᱚᱢ ᱠᱟᱜ ᱟᱹᱧ, ᱢᱤᱫᱴᱟᱝ ᱢᱮᱥᱮᱡᱽ ᱜᱮ ᱵᱟᱨ ᱵᱟᱨ ᱨᱤᱯᱞᱟᱭ ᱦᱤᱡᱩᱜ ᱠᱟᱱ ᱛᱟᱵᱤᱱᱟ᱾ ᱟᱸᱡᱚᱢ ᱠᱟᱜ ᱟᱹᱧ ᱡᱮ ᱵᱮᱪᱮᱞᱟᱨ ᱜᱮᱭᱟᱵᱤᱱ ᱟᱨ ᱚᱲᱟᱜ ᱠᱚᱨᱮ ᱜᱮ᱾ ᱜᱩᱰ᱾ ᱟᱪᱪᱷᱟ, ᱢᱚᱝᱜᱚᱞ ᱥᱚᱨᱮᱱ, ᱟᱹᱵᱤᱱ ᱫᱚ ᱩᱲᱤᱥᱥᱟ ᱠᱷᱚᱱ ᱵᱤᱱ ᱞᱟᱹᱭᱮᱜᱼᱟ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ᱾ ᱰᱚᱠᱴᱚᱨ ᱥᱚᱨᱳᱡᱤᱱᱤ, ᱥᱟᱹᱜᱩᱱ ᱫᱟᱨᱟᱢ ᱟᱹᱞᱤᱧᱟᱜ LB ᱨᱮ᱾ ᱥᱚᱨᱳᱡᱤᱱᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱮᱨᱤᱱᱟ, ᱮᱨᱤᱱᱟ ᱢᱤᱫᱴᱟᱝ ᱧᱩᱛᱩᱢᱴᱟᱜ ᱢᱟᱱᱮ ᱟᱸᱡᱚᱢ ᱟᱸᱡᱚᱢ ᱜᱤᱧ ᱵᱩᱡᱷᱟᱹᱣᱮᱜᱼᱟ, ᱵᱟᱹᱧ ᱫᱤᱥᱟᱹ ᱫᱟᱲᱮᱭᱟᱜ ᱠᱟᱱᱟ᱾ ᱟᱨ ᱰᱚᱠᱴᱚᱨ ᱥᱩᱨᱚᱡᱤᱱᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱠᱟᱨᱚᱱ ᱢᱟᱱᱰᱤ, ᱥᱟᱹᱜᱩᱱ ᱫᱟᱨᱟᱢ ᱤᱧᱟᱹᱜ LV ᱨᱮ᱾ ᱥᱚᱱᱟᱛᱚᱱ ᱵᱟᱹᱵᱩ, ᱥᱟᱹᱜᱩᱱ ᱫᱟᱨᱟᱢ ᱤᱧᱟᱹᱜ LV ᱨᱮ᱾ ᱠᱟᱨᱚᱱ ᱢᱟᱨᱟᱱᱰᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱦᱮᱢᱮᱞ, ᱟᱹᱵᱤᱱ ᱫᱚ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱢᱮᱠᱥᱤᱢᱟᱢ ᱦᱚᱲ ᱜᱮ ᱱᱚᱰᱮ ᱡᱷᱟᱲᱠᱷᱚᱸᱰ ᱨᱮᱱ ᱜᱮ ᱦᱚᱲ ᱢᱮᱱᱟᱜ ᱠᱚᱣᱟ, ᱡᱷᱟᱲᱠᱷᱚᱸᱰ ᱟᱨ ᱩᱲᱤᱥᱥᱟ, ᱱᱤᱭᱟᱹ ᱵᱟᱨᱭᱟ ᱨᱮᱱ ᱡᱟᱹᱥᱛᱤ ᱦᱚᱲ ᱢᱮᱱᱟᱜ ᱠᱚᱣᱟ᱾ ᱵᱟᱨᱞᱟ, ᱥᱟᱹᱜᱩᱱ ᱫᱟᱨᱟᱢ ᱤᱧᱟᱹᱜ LV ᱨᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱢᱩᱨᱢᱩᱨᱟ ᱥᱟᱫᱟ, ᱛᱮᱦᱮᱧ ᱫᱚᱞᱮ, ᱪᱮᱫ ᱠᱚ ᱞᱟᱹᱭᱟ, ᱥᱟᱹᱨᱩ ᱟᱹᱞᱩ ᱟᱨ ᱦᱩᱭᱩᱜ ᱠᱟᱱᱟ ᱯᱮᱯᱮ, ᱱᱤᱭᱟᱹ ᱠᱚ ᱢᱤᱠᱥᱰ ᱠᱟᱛᱮ ᱩᱛᱩ ᱦᱩᱭᱩᱜ ᱠᱟᱱᱟ ᱛᱮᱦᱮᱧ ᱫᱚ᱾ ᱟᱨ ᱢᱩᱨᱢᱩ ᱪᱮᱱᱮᱞ, ᱡᱟᱦᱟᱸ ᱠᱟᱛᱷᱟ ᱵᱤᱱ ᱚᱞ ᱠᱮᱜᱼᱟ, ᱡᱟᱦᱟᱸ ᱟᱵᱚ ᱚᱞᱪᱤᱠᱤ ᱵᱷᱟᱥᱟᱛᱮ, ᱩᱱᱟᱹᱜ ᱟᱸᱴ ᱫᱚ ᱚᱞᱪᱤᱠᱤ ᱫᱚ ᱵᱟᱹᱧ ᱵᱟᱰᱟᱭᱟ, ᱛᱚᱵᱮ ᱥᱩᱫᱷᱩ ᱤᱧᱟᱹᱜ ᱥᱤᱜᱽᱱᱮᱪᱟᱨ ᱴᱩᱠᱩ ᱜᱤᱧ ᱵᱟᱰᱟᱭᱟ᱾ ᱟᱨ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱵᱤᱱ ᱚᱞ ᱟᱠᱟᱜᱼᱟ ᱢᱮᱱᱛᱮ᱾ ᱟᱪᱪᱷᱟ, ᱵᱟᱥᱩ ᱴᱩᱰᱩ, ᱟᱪᱪᱷᱟ, ᱟᱹᱵᱤᱱ ᱫᱚ ᱩᱲᱤᱥᱥᱟ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱩᱲᱤᱥᱥᱟ ᱫᱚ ᱟᱹᱞᱤᱧᱟᱜ ᱫᱤᱥᱚᱢ ᱚᱲᱟᱜ ᱠᱟᱱᱟ᱾ ᱫᱚᱦᱚᱭ ᱢᱮ ᱚᱸᱰᱮ, ᱤᱭᱟᱹ ᱠᱷᱟᱱ ᱤᱭᱟᱹᱜᱼᱟ᱾ ᱟᱢ ᱵᱮᱝᱜᱚᱞᱤ ᱫᱤᱥᱚᱢ ᱠᱩᱲᱤ᱾ ᱟᱨ ST, ᱡᱟᱦᱟᱸ ᱠᱟᱛᱷᱟ ᱵᱤᱱ ᱞᱟᱹᱭᱮᱜᱼᱟ, ᱦᱩᱭ ᱫᱟᱲᱮᱭᱟᱜᱼᱟ, ᱚᱱᱟ ᱫᱚ᱾ ᱟᱪᱪᱷᱟ, ᱵᱟᱨᱞᱟ, ᱟᱹᱵᱤᱱ ᱡᱟᱦᱟᱸ ᱡᱟᱭᱜᱟ ᱠᱷᱚᱱ ᱵᱤᱱ ᱞᱟᱹᱭᱮᱜᱼᱟ, ᱚᱱᱟ ᱡᱟᱭᱜᱟ, ᱡᱟᱦᱟᱸ ᱡᱟᱭᱜᱟ ᱵᱤᱱ ᱞᱟᱹᱭᱮᱜᱼᱟ, ᱯᱷᱮᱢᱟᱥ ᱧᱩᱛᱩᱢ ᱞᱟᱹᱭ ᱵᱤᱱ᱾ ᱠᱤᱪᱷᱩ ᱠᱤᱪᱷᱩ ᱦᱚᱲ ᱢᱮᱱᱟᱜ ᱠᱚᱣᱟ ᱡᱮ ᱪᱷᱳᱴᱳ ᱪᱷᱳᱴᱳ ᱢᱤᱫᱴᱟᱝ ᱟᱹᱛᱩ ᱫᱤᱥᱚᱢ ᱧᱩᱛᱩᱢ ᱠᱚ ᱞᱟᱹᱭᱟ, ᱛᱚ ᱩᱱᱟᱹᱜ ᱫᱚ ᱵᱟᱹᱧ ᱴᱷᱤᱠᱟᱹᱭᱟ᱾ ᱛᱚᱵᱮ ᱯᱷᱮᱢᱟᱥ ᱧᱩᱛᱩᱢ ᱠᱟᱹᱴᱤᱡ ᱞᱟᱹᱭ ᱞᱮᱱᱠᱷᱟᱱ ᱛᱟᱦᱞᱮ ᱱᱤᱭᱟᱹ ᱴᱩᱠᱩᱧ ᱞᱟᱹᱭ ᱫᱟᱲᱮᱭᱟᱜᱼᱟ, ᱢᱟᱱᱮ ᱫᱤᱥᱟᱹ ᱫᱟᱲᱮᱭᱟᱜᱼᱟ ᱡᱮ ᱵᱟᱝᱟ ᱚᱱᱟ ᱥᱟᱭᱤᱰ ᱠᱷᱚᱱ ᱯᱮ ᱞᱟᱹᱭᱮᱜᱼᱟ ᱥᱮ ᱵᱤᱱ ᱞᱟᱹᱭᱮᱜᱼᱟ, ᱱᱤᱭᱟᱹ ᱠᱚ ᱟᱨᱠᱤ᱾ AMSSK ᱴᱩᱰᱩ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ ᱡᱮ ᱚᱞᱪᱤᱠᱤ ᱫᱚ ᱩᱱᱟᱹᱜ ᱟᱸᱴ ᱯᱟᱲᱦᱟᱣ ᱫᱚ ᱵᱟᱹᱧ ᱵᱟᱰᱟᱭᱟ, ᱡᱟᱥᱴ ᱤᱧᱟᱹᱜ ᱥᱤᱜᱽᱱᱮᱪᱟᱨ, ᱢᱟᱱᱮ ᱤᱧᱟᱹᱜ ᱡᱟᱦᱟᱸ ᱥᱤᱜᱽᱱᱮᱪᱟᱨ, ᱤᱱᱟᱹ ᱴᱩᱠᱩ ᱜᱤᱧ ᱵᱟᱰᱟᱭᱟ᱾ ᱟᱨ ᱚᱞᱪᱤᱠᱤ ᱛᱮᱫᱚ ᱵᱟᱹᱧ ᱯᱟᱲᱦᱟᱣ ᱠᱟᱱᱟ ᱥᱮ, ᱚᱱᱟ ᱠᱷᱟᱹᱛᱤᱨ᱾ ᱨᱟᱢᱪᱚᱸᱫᱽᱨᱚ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱭ ᱜᱮᱭᱟ ᱱᱤᱛᱚᱜ ᱞᱟᱭᱤᱯᱷ ᱨᱮ, ᱟᱨ ᱯᱟᱲᱦᱟᱣ ᱠᱚᱢᱟᱞᱤᱧ ᱵᱟᱹᱜᱤ ᱠᱟᱜᱼᱟ, ᱥᱩᱫᱷᱩ ᱡᱚᱵ ᱨᱮᱱᱟᱜ ᱥᱩᱫᱷᱩ ᱯᱨᱤᱯᱟᱨᱮᱥᱚᱱ ᱦᱩᱭᱩᱜ ᱠᱟᱱᱟ, ᱟᱨ ᱪᱮᱫ ᱜᱮ ᱵᱟᱝ ᱜᱮ᱾ ᱤᱧ ᱫᱚ ᱵᱟᱹᱧ ᱵᱩᱡᱷᱟᱹᱣ ᱞᱮᱜᱼᱟ, ᱤᱧ ᱫᱚ ᱵᱟᱹᱧ ᱵᱩᱡᱷᱟᱹᱣ ᱜᱮᱭᱟ᱾ AMSSK, ᱪᱮᱫ ᱵᱤᱱ ᱚᱞ ᱠᱮᱜᱼᱟ? ᱵᱟᱹᱧ ᱵᱩᱡᱷᱟᱹᱣ ᱞᱮᱜᱼᱟ ᱤᱧ ᱫᱚ᱾ ᱵᱟᱝ ᱜᱮ, ᱫᱟᱠᱟ ᱠᱚᱫᱚ ᱵᱟᱹᱧ ᱡᱚᱢ ᱟᱠᱟᱜᱼᱟ ᱱᱤᱛ ᱦᱚᱸ᱾ 10:30ᱴᱟ 11ᱴᱟ ᱠᱚ ᱥᱮᱱ ᱫᱟᱠᱟᱧ ᱡᱚᱢ ᱜᱮᱭᱟ᱾ ᱢᱩᱨᱢᱩ ᱪᱮᱱᱮᱞ, ᱡᱟᱦᱟᱸ ᱠᱟᱛᱷᱟ ᱟᱢᱮᱢ ᱠᱩᱞᱤᱧ ᱠᱟᱱᱟ ᱡᱮ ᱤᱧᱟᱹᱜ ᱧᱩᱛᱩᱢ, ᱠᱤᱪᱷᱩ ᱡᱤᱱᱤᱥ ᱢᱮᱱᱟᱜᱼᱟ ᱟᱹᱱᱤᱡ, ᱡᱮᱴᱟ ᱤᱧᱟᱹᱜ ᱟᱹᱛᱩ ᱫᱤᱥᱚᱢ, ᱢᱟᱱᱮ ᱤᱧ ᱡᱟᱦᱟᱸ ᱡᱟᱭᱜᱟ ᱨᱮ ᱢᱤᱱᱟᱹᱧᱟ, ᱛᱟᱨᱯᱚᱨ ᱤᱧᱟᱹᱜ ᱮᱡᱽ, ᱤᱧᱟᱹᱜ ᱧᱩᱛᱩᱢ, ᱟᱨ ᱱᱤᱭᱟᱹ ᱠᱚ ᱠᱤᱪᱷᱩ ᱡᱤᱱᱤᱥ ᱢᱮᱱᱟᱜᱼᱟ ᱟᱹᱱᱤᱡ, ᱡᱮᱴᱟ ᱤᱧ ᱟᱯᱮ ᱠᱚ ᱥᱟᱞᱟᱜ ᱵᱟᱹᱧ ᱥᱮᱭᱟᱨ ᱟᱠᱟᱫᱼᱟ᱾ ᱛᱚ ᱚᱱᱟ ᱥᱚᱢᱚᱭ ᱠᱟᱹᱴᱤᱡ ᱤᱧ ᱣᱮᱴ ᱦᱚᱪᱚᱣᱟᱜ ᱠᱟᱱᱟ, ᱟᱨ ᱚᱱᱟ ᱥᱚᱢᱚᱭ ᱠᱟᱹᱴᱤᱡ ᱛᱟᱺᱜᱤ ᱨᱮ ᱛᱟᱦᱮᱱ ᱛᱟᱵᱚ ᱯᱮ, ᱟᱨ ᱚᱱᱟ ᱫᱤᱱ ᱦᱚᱸ ᱱᱟᱜ ᱞᱚᱜᱚᱱ ᱜᱮ ᱱᱟᱜ ᱦᱤᱡᱩᱜᱼᱟ, ᱡᱮ ᱢᱟᱱᱮ ᱟᱯᱮ ᱠᱚ ᱴᱷᱮᱱ ᱱᱤᱭᱟᱹ ᱠᱚ ᱡᱤᱱᱤᱥ ᱞᱚᱜᱚᱱ ᱞᱚᱜᱚᱱᱤᱧ ᱥᱮᱭᱟᱨ ᱫᱟᱲᱮᱭᱟᱜᱼᱟ, ᱦᱮᱸ ᱥᱮ? ᱛᱚ ᱣᱮᱴ ᱨᱮ ᱛᱟᱦᱮᱸ ᱦᱟᱛᱟᱲᱚᱜ ᱛᱟᱵᱚ ᱯᱮ ᱠᱟᱹᱡ᱾ SCA team, ᱥᱟᱹᱜᱩᱱ ᱫᱟᱨᱟᱢ ᱤᱧᱟᱹᱜ LV ᱨᱮ᱾ ᱨᱟᱢᱪᱚᱸᱫᱽᱨᱚ᱾ AMSSK ᱴᱩᱰᱩ, ᱟᱨ ᱵᱮᱝᱜᱚᱞᱤ ᱨᱮ ᱥᱮᱨᱮᱧ ᱠᱚᱨᱮ ᱪᱮᱫ ᱰᱟᱱᱥ? ᱦᱮᱸ, ᱵᱮᱝᱜᱚᱞᱤ ᱥᱮᱨᱮᱧ ᱠᱚᱨᱮ ᱫᱚ ᱰᱟᱱᱥ ᱫᱚ ᱛᱟᱦᱮᱱ ᱜᱮᱭᱟ᱾ ᱢᱤᱫᱴᱟᱝ ᱢᱩᱵᱷᱤ ᱠᱚᱨᱮ ᱦᱚᱸ ᱰᱟᱱᱥ ᱫᱚ ᱛᱟᱦᱮᱱ ᱜᱮᱭᱟ᱾ ᱥᱮᱨᱮᱧ ᱵᱟᱝᱠᱷᱟᱱ ᱰᱟᱱᱥ ᱠᱚᱠᱷᱚᱱᱳ ᱦᱩᱭᱩᱜᱼᱟ? ᱟᱨ ᱥᱮᱨᱮᱧ ᱵᱟᱝᱠᱷᱟᱱ ᱦᱚᱸ ᱰᱟᱱᱥ ᱫᱚ ᱵᱟᱝ ᱦᱩᱭᱩᱜᱼᱟ, ᱟᱨ ᱰᱟᱱᱥ ᱵᱟᱝᱠᱷᱟᱱ ᱦᱚᱸ ᱥᱮᱨᱮᱧ ᱫᱚ ᱵᱟᱝ ᱦᱩᱭᱩᱜᱼᱟ᱾ ᱵᱟᱱᱟᱨ ᱦᱚᱲ ᱥᱟᱞᱟᱜ ᱜᱮ ᱢᱤᱫᱴᱟᱝ ᱠᱤᱪᱷᱩ ᱠᱟᱱᱮᱠᱴ ᱢᱮᱱᱟᱜ ᱟᱹᱱᱤᱡ᱾ ᱦᱮᱸ, ᱨᱤᱯᱞᱟᱭ ᱤᱧ ᱮᱢ ᱠᱮᱜᱼᱟ᱾ ᱮᱢᱮᱜ ᱟᱹᱧ ᱛᱚ, ᱟᱹᱵᱤᱱᱟᱜ SMS ᱢᱟ ᱨᱤᱯᱞᱟᱭ ᱤᱧ ᱮᱢᱮᱫ ᱜᱮᱭᱟ᱾ BK ᱦᱟᱸᱥᱫᱟ, ᱥᱟᱹᱜᱩᱱ ᱫᱟᱨᱟᱢ ᱟᱹᱞᱤᱧᱟᱜ LV ᱨᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱞᱟᱹᱭᱮᱜᱼᱟ ᱞᱤᱧ ᱛᱚ, SMSSK, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱟᱹᱞᱤᱧ ᱞᱟᱹᱭᱮᱫ ᱜᱮᱭᱟᱞᱤᱧ᱾ ST᱾ ᱵᱟᱹᱧ ᱵᱩᱡᱷᱟᱹᱣ ᱞᱮᱜᱼᱟ, ST ᱪᱮᱫ ᱵᱤᱱ ᱚᱞ ᱠᱮᱜᱼᱟ? ᱤᱭᱩᱱᱤᱢᱳ ᱵᱞᱚᱜᱥ, ᱥᱟᱹᱜᱩᱱ ᱫᱟᱨᱟᱢ ᱤᱧᱟᱹᱜ LV ᱨᱮ᱾ ᱚᱠᱟ ᱠᱷᱚᱱᱮᱢ ᱞᱟᱹᱭᱮᱜᱼᱟ? ᱚᱵᱚᱥᱥᱳᱭ ᱥᱮᱬᱟ ᱞᱟᱹᱠᱛᱤ ᱠᱟᱱ ᱜᱮᱭᱟ ᱚᱞᱪᱤᱠᱤ᱾ ᱡᱚᱠᱷᱚᱱ ᱜᱮ ᱴᱟᱭᱤᱢ ᱧᱟᱢᱚᱜᱼᱟ, ᱛᱚᱠᱷᱚᱱ ᱜᱮ ᱥᱮᱬᱟ ᱞᱟᱹᱠᱛᱤ ᱠᱟᱱ ᱜᱮᱭᱟ᱾ ᱟᱨ ᱚᱞᱪᱤᱠᱤ ᱫᱚ SMSSK ᱴᱩᱰᱩ, ᱡᱟᱦᱟᱸ ᱠᱟᱛᱷᱟ ᱵᱤᱱ ᱞᱟᱹᱭᱮᱜᱼᱟ᱾ ᱟᱨ ᱥᱚᱢᱚᱭ ᱡᱩᱫᱤ ᱧᱟᱢᱚᱜ ᱵᱤᱱ, ᱚᱵᱚᱥᱥᱳᱭ ᱥᱚᱢᱚᱭ ᱩᱰᱩᱠ ᱠᱟᱛᱮ ᱡᱮ ᱚᱞᱪᱤᱠᱤ ᱵᱷᱟᱥᱟ ᱫᱚ ᱪᱮᱫ ᱫᱚᱨᱠᱟᱨ ᱜᱮ ᱠᱟᱱᱟ᱾ ᱟᱞᱤ, ᱥᱟᱹᱜᱩᱱ ᱫᱟᱨᱟᱢ ᱤᱧᱟᱹᱜ LV ᱨᱮ᱾ ᱟᱞᱤ, ᱚᱠᱟ ᱠᱷᱚᱱᱮᱢ ᱞᱟᱹᱭᱮᱜᱼᱟ? ᱟᱞᱮᱭᱟᱜ ᱟᱹᱛᱩ ᱫᱤᱥᱚᱢ ᱫᱚ ᱟᱪᱪᱷᱟ, ᱡᱷᱟᱲᱠᱷᱚᱸᱰ ᱨᱮ ᱟᱹᱛᱩ ᱫᱤᱥᱚᱢ ᱵᱟ? ᱟᱪᱪᱷᱟ, ᱟᱨ ᱟᱞᱮᱭᱟᱜ ᱫᱤᱥᱚᱢ ᱫᱚ ᱦᱩᱭᱩᱜ ᱠᱟᱱᱟ ᱩᱲᱤᱥᱥᱟ ᱠᱟᱱᱟ, ᱦᱮᱸ ᱥᱮ? ᱱᱚᱫᱤᱭᱟ ᱫᱚ ᱳᱭᱮᱥᱴ ᱵᱮᱝᱜᱚᱞ ᱨᱮ, ᱦᱮᱸ ᱥᱮ? SMSSK, ᱡᱟ ᱠᱟᱛᱷᱟ ᱞᱟᱹᱭᱮᱫ ᱟᱢ, ᱞᱟᱹᱭ ᱠᱮᱫ ᱟᱹᱧ᱾ ST ᱪᱮᱫ ᱮᱢ ᱚᱞ ᱠᱮᱜᱼᱟ? ᱵᱟᱹᱧ ᱵᱩᱡᱷᱟᱹᱣ ᱞᱮᱜᱼᱟ᱾ BK ᱦᱟᱸᱥᱫᱟ, ᱥᱟᱹᱜᱩᱱ ᱫᱟᱨᱟᱢ ᱟᱹᱞᱤᱧᱟᱜ LV ᱨᱮ᱾ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱮᱢ ᱞᱟᱹᱭᱮᱜᱼᱟ᱾ SMSSK ᱴᱩᱰᱩ, ᱪᱮᱫ ᱵᱤᱱ ᱞᱟᱹᱭᱮᱜᱼᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱡᱤᱱᱤᱥ ᱤᱧ ᱢᱟᱱᱮ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱡᱤᱱᱤᱥ ᱵᱟᱨ ᱵᱟᱨ ᱚᱞᱮᱜᱼᱟ ᱵᱤᱱ ᱚᱱᱟ ᱣᱟᱨᱰ ᱛᱮ, ᱛᱚ ᱚᱱᱟ ᱨᱮᱱᱟᱜ ᱤᱧ ᱡᱩᱫᱤ ᱵᱩᱡᱷᱟᱹᱣ ᱦᱚᱪᱚ ᱨᱮᱱᱟᱜ ᱡᱤᱱᱤᱥ ᱜᱮ ᱡᱩᱫᱤ ᱵᱟᱹᱵᱤᱱ ᱚᱞ ᱞᱮᱜᱼᱟ, ᱛᱟᱦᱞᱮ ᱤᱧ ᱟᱹᱵᱤᱱᱟᱜ ᱮᱱᱥᱟᱨ ᱪᱤᱠᱟᱹᱛᱮ ᱨᱤᱯᱞᱟᱭ ᱤᱧ ᱮᱢᱟ? ST tiger, ᱥᱟᱹᱜᱩᱱ ᱫᱟᱨᱟᱢ᱾ ᱵᱟᱢ ᱞᱟᱹᱭ ᱞᱮᱜᱼᱟ᱾ ᱛᱟᱨᱯᱚᱨ ᱞᱟᱭᱤᱯᱷ ᱨᱮ ᱢᱟᱱᱮ ᱪᱮᱫ ᱡᱚᱵ, ᱢᱟᱱᱮ ᱠᱟᱹᱢᱤ ᱠᱚᱢ ᱠᱟᱹᱢᱤ ᱜᱮᱭᱟ ᱥᱮ ᱵᱟᱝᱟ? ST tiger. SMSSK, ᱤᱧ ᱠᱚᱫᱚ ᱠᱳᱱᱳ ᱯᱨᱚᱯᱷᱮᱥᱚᱱᱟᱞ ᱰᱟᱱᱥᱟᱨ ᱦᱚᱸ ᱵᱟᱝ ᱠᱟᱹᱱᱟᱹᱧ ᱟᱨ ᱯᱨᱚᱯᱷᱮᱥᱚᱱᱟᱞ ᱥᱤᱝᱜᱟᱨ ᱦᱚᱸ ᱵᱟᱝ ᱠᱟᱹᱱᱟᱹᱧ᱾ ᱤᱧ ᱫᱚ ᱱᱚᱨᱢᱟᱞ ᱥᱟᱫᱟ ᱥᱤᱫᱟ ᱦᱚᱲ ᱠᱟᱹᱱᱟᱹᱧ᱾ ᱟᱨ ᱦᱩᱭᱩᱜ ᱠᱟᱱᱟ, ᱩᱱᱟᱹᱜ ᱮᱱᱮᱡ ᱥᱮᱨᱮᱧ ᱫᱚ ᱵᱟᱹᱧ ᱵᱟᱰᱟᱭᱟ, ᱛᱚᱵᱮ ᱱᱚᱣᱟ ᱤᱭᱩᱴᱤᱭᱩᱵ ᱡᱚᱜᱚᱛ ᱨᱮ ᱦᱮᱡ ᱠᱟᱛᱮ ᱠᱤᱪᱷᱩ ᱠᱤᱪᱷᱩ ᱡᱤᱱᱤᱥ ᱢᱟᱱᱮ ᱪᱮᱫ ᱟᱹᱫᱤ ᱦᱩᱭᱩᱜ ᱠᱟᱱᱟ᱾ ᱵᱮᱥ, ᱱᱤᱭᱟᱹ ᱴᱩᱠᱩ ᱜᱮ, ᱡᱮ ᱱᱤᱭᱟᱹ ᱴᱩᱠᱩ ᱫᱚ ᱵᱟᱹᱧ ᱞᱟᱹᱭ ᱫᱟᱲᱮᱭᱟᱜᱼᱟ ᱡᱮ ᱵᱷᱟᱹᱜᱤ ᱴᱷᱤᱠ ᱮᱱᱮᱡ ᱤᱧ ᱫᱟᱲᱮᱭᱟᱜᱼᱟ ᱥᱮ ᱥᱮᱨᱮᱧ ᱤᱧ ᱫᱟᱲᱮᱭᱟᱜᱼᱟ, ᱱᱤᱭᱟᱹ ᱠᱚᱫᱚ ᱪᱮᱫ ᱦᱚᱸ ᱵᱟᱝ ᱠᱟᱱᱟ᱾ ᱵᱷᱟᱨᱚᱛ MR, ᱟᱨ ᱥᱟᱹᱜᱩᱱ ᱫᱟᱨᱟᱢ ᱟᱹᱞᱤᱧᱟᱜ LV ᱨᱮ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱵᱟ, ᱡᱩᱲᱩ ᱠᱮᱜᱼᱟ ᱱᱩᱭ ᱜᱩᱱᱟᱹᱣ ᱠᱟᱛᱮ ᱤᱭᱟᱹᱭ ᱢᱮᱥᱮ, ᱛᱤᱱ ᱦᱚᱲ ᱠᱚ ᱤᱱᱟᱹ᱾ BK, ᱟᱪᱪᱷᱟ, ᱟᱹᱵᱤᱱ ᱫᱚ ᱵᱟᱸᱠᱩᱲᱟ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱱᱟᱯᱟᱭ ᱠᱟᱛᱷᱟ᱾ ᱟᱨ ᱵᱟᱸᱠᱩᱲᱟ ᱨᱤᱱ ᱦᱚᱲ ᱟᱞᱮ ᱱᱚᱛᱮ ᱠᱚ ᱯᱟᱲᱦᱟᱜ ᱠᱚᱠᱚ ᱦᱤᱡᱩᱜ ᱜᱮᱭᱟ ᱠᱚ ᱡᱟᱹᱥᱛᱤ, ᱦᱮᱸ ᱥᱮ? AMSSK ᱴᱩᱰᱩ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱛᱚ ᱚᱱᱟ ᱫᱚ ᱥᱚᱢᱚᱭ ᱧᱮᱞ ᱦᱩᱭᱩᱜᱼᱟ ᱚᱱᱠᱟᱱ᱾ ᱱᱤᱛᱚᱜ ᱫᱚ ᱚᱱᱟ ᱥᱚᱢᱚᱭ ᱫᱚ ᱵᱟᱝ ᱠᱟᱱᱟ᱾ ᱢᱤᱫ ᱫᱷᱟᱣ ᱟᱨ ᱚᱱᱟ ᱫᱚ ᱟᱭᱳ ᱵᱟᱵᱟ ᱛᱟᱠᱚ ᱠᱚ ᱪᱤᱱᱛᱟᱹᱭᱟ ᱥᱮ ᱚᱱᱟ ᱠᱚᱫᱚ᱾ ST, Bengali ᱛᱮᱫᱚ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ST, ᱡᱮ ᱵᱮᱝᱜᱚᱞᱤ ᱛᱮ ᱥᱮᱨᱮᱧ, ᱱᱚᱣᱟ ᱫᱚ ᱟᱹᱵᱤᱱ ᱥᱩᱫᱷᱩ ᱫᱚ ᱵᱟᱝᱟ, ᱱᱚᱣᱟ ᱞᱟᱭᱤᱵᱷ ᱨᱮ ᱡᱟᱦᱟᱸᱭ ᱠᱚ ᱦᱮᱡ ᱞᱮᱱᱟ ᱠᱚ, ᱩᱱᱠᱩ ᱦᱚᱸᱠᱚ ᱤᱧ ᱴᱷᱮᱱ ᱠᱚ ᱨᱤᱠᱩᱭᱮᱥᱴ ᱠᱚ ᱫᱚᱦᱚ ᱞᱮᱫ ᱜᱮᱭᱟ ᱡᱮ ᱵᱮᱝᱜᱚᱞᱤ ᱛᱮ ᱥᱮᱨᱮᱧ᱾ ᱵᱟᱴ ᱱᱚᱰᱮ ᱤᱧ, ᱢᱟᱱᱮ ᱤᱧᱟᱹᱜ ᱡᱟᱦᱟᱸ ᱥᱟᱱᱛᱟᱞᱤ ᱵᱷᱟᱥᱟ, ᱛᱚ ᱚᱱᱟ ᱥᱟᱱᱛᱟᱞᱤ ᱵᱷᱟᱥᱟ ᱛᱮᱜᱮ ᱨᱚᱲ ᱛᱤᱧ ᱟᱨ ᱨᱚᱯᱚᱲ ᱛᱤᱧ᱾ ᱛᱚ ᱤᱧ ᱱᱚᱣᱟ, ᱢᱟᱱᱮ ᱱᱚᱣᱟ ᱡᱤᱱᱤᱥᱴᱟ ᱦᱚᱲ ᱵᱟᱹᱧ ᱟᱹᱲᱤᱥ, ᱢᱟᱱᱮ ᱪᱮᱫ ᱤᱧ ᱞᱟᱹᱭᱟ, ᱱᱚᱣᱟ ᱵᱷᱟᱥᱟ ᱠᱷᱚᱱ ᱢᱟᱱᱮ ᱮᱴᱟᱜ ᱵᱷᱟᱥᱟ ᱵᱟᱝ ᱨᱚᱲ ᱥᱟᱱᱟᱧ ᱠᱟᱱᱟ ᱱᱚᱣᱟ ᱤᱧᱟᱹᱜ ᱞᱟᱭᱤᱵᱷ ᱪᱮᱱᱮᱞ ᱨᱮ᱾ ᱚᱱᱟ ᱠᱷᱟᱹᱛᱤᱨ ᱤᱧ, ᱡᱟᱦᱟᱸᱭ ᱜᱮ ᱱᱚᱰᱮ, ᱤᱧ ᱡᱩᱫᱤ ᱟᱯᱮ ᱠᱚ ᱥᱟᱞᱟᱜ, ᱟᱢ ᱡᱩᱫᱤᱢ ᱢᱮᱛᱟᱹᱧ ᱠᱟᱱᱟ ᱡᱮ, ᱞᱟᱹᱭᱟᱹᱧ ᱠᱟᱱᱟ ᱵᱤᱱ ᱡᱮ ᱵᱮᱝᱜᱚᱞᱤ ᱛᱮ ᱥᱮᱨᱮᱧ, ᱛᱚ ᱵᱮᱝᱜᱚᱞᱤ ᱛᱮ ᱥᱮᱨᱮᱧ ᱞᱮᱱᱠᱷᱟᱱ, ᱛᱟᱨ ᱢᱟᱱᱮ ᱱᱚᱰᱮ ᱡᱟᱦᱟᱸᱭ ᱵᱮᱝᱜᱚᱞᱤ ᱯᱷᱨᱮᱱᱰ ᱠᱚ ᱢᱮᱱᱟᱜ ᱠᱚ ᱛᱤᱧᱟ, ᱦᱮᱸ ᱥᱮ, ᱩᱱᱠᱩ ᱠᱚ ᱢᱤᱛᱟᱹᱧᱟ ᱠᱚ ᱛᱟᱦᱚᱞᱮ ᱡᱮ ᱵᱮᱝᱜᱚᱞᱤ ᱛᱮ ᱨᱚᱯᱚᱲ ᱢᱮ, ᱤᱱᱠᱟᱹ ᱠᱚ ᱢᱤᱛᱟᱹᱧᱟ᱾ ᱛᱚ ᱚᱱᱟ ᱠᱷᱟᱹᱛᱤᱨ ᱤᱧ ᱟᱯᱮ ᱠᱚ ᱥᱟᱞᱟᱜ ᱵᱮᱝᱜᱚᱞᱤ ᱛᱮ ᱵᱟᱹᱧ ᱨᱚᱯᱚᱲ ᱠᱟᱱᱟ, ᱡᱟᱦᱟᱸ ᱥᱟᱱᱛᱟᱞᱤ ᱵᱷᱟᱥᱟ ᱚᱱᱟᱛᱤᱧ ᱨᱚᱯᱚᱲ ᱠᱟᱱᱟ᱾ ᱢᱤᱨᱩ, ᱥᱟᱹᱜᱩᱱ ᱫᱟᱨᱟᱢ ᱟᱹᱞᱤᱧᱟᱜ LV ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱚᱠᱟ ᱠᱷᱚᱱ ᱵᱤᱱ ᱞᱟᱹᱭᱮᱜᱼᱟ, ᱢᱤᱨᱩ? ST Tiger, ᱡᱟᱦᱟᱸ ᱠᱟᱛᱷᱟ ᱟᱢᱮᱢ ᱢᱤᱛᱟᱹᱧ ᱠᱟᱱᱟ ᱡᱮ ᱟᱨᱚ ᱢᱤᱫ ᱫᱷᱟᱣ ᱮᱢ ᱨᱤᱯᱤᱴ ᱠᱮᱜᱼᱟ, ᱛᱚ ᱱᱚᱰᱮ ᱦᱚᱸ ᱦᱤᱱᱫᱤ ᱛᱮᱦᱚᱸ ᱫᱚ ᱵᱟᱝ ᱜᱮ, ᱦᱤᱱᱫᱤ ᱞᱟᱹᱭ ᱤᱧᱟᱹᱜ ᱯᱨᱚᱵᱞᱮᱢ ᱢᱮᱱᱟᱜᱼᱟ ᱟᱹᱱᱤᱡ᱾ ᱡᱩᱫᱤ ᱥᱟᱱᱛᱟᱲ ᱛᱮᱯᱮ ᱨᱚᱲ ᱫᱟᱲᱮᱭᱟᱜ ᱠᱷᱟᱱ ᱟᱹᱰᱤ ᱱᱟᱯᱟᱭ ᱠᱟᱛᱷᱟ᱾ AMSSK ᱴᱩᱰᱩ, ᱡᱟᱦᱟᱸ ᱠᱟᱛᱷᱟ ᱟᱢᱮᱢ ᱞᱟᱹᱭᱮᱜᱼᱟ, ᱛᱚ ᱚᱱᱟ ᱫᱚ ᱚᱲᱟᱜ ᱦᱚᱲ ᱪᱤᱱᱛᱟᱹ ᱵᱷᱟᱵᱽᱱᱟ ᱦᱩᱭᱩᱜᱼᱟ ᱚᱱᱟ ᱫᱚ᱾ ᱥᱚᱧᱡᱚᱭ ᱠᱩᱢᱟᱨ, ᱥᱟᱹᱜᱩᱱ ᱫᱟᱨᱟᱢ ᱤᱧᱟᱹᱜ LV ᱨᱮ᱾ ᱱᱟᱯᱟᱭ ᱜᱮ ᱢᱤᱱᱟᱹᱧᱟ᱾ ᱟᱢ ᱪᱮᱫ ᱞᱮᱠᱟ ᱢᱮᱱᱟᱢᱟ, ᱥᱚᱧᱡᱚᱭ ᱠᱩᱢᱟᱨ ᱥᱚᱨᱮᱱ? ᱵᱤᱠᱟᱥ ᱠᱩᱢᱟᱨ, ᱥᱟᱹᱜᱩᱱ ᱫᱟᱨᱟᱢ ᱤᱧᱟᱹᱜ LV ᱨᱮ᱾ ᱪᱮᱫ ᱮᱢ ᱚᱞ ᱞᱮᱜᱼᱟ, ᱪᱮᱫ ᱵᱟᱢ ᱚᱞ ᱞᱮᱜᱼᱟ, ᱵᱟᱹᱧ ᱵᱟᱰᱟᱭᱟ᱾ ᱛᱚ ᱢᱮᱥᱮᱡᱽ ᱴᱟᱜ ᱮᱢ ᱰᱤᱞᱤᱴ ᱠᱮᱜᱼᱟ, ᱪᱮᱫ ᱮᱢ ᱚᱞ ᱞᱮᱜᱼᱟ ᱵᱟᱹᱧ ᱵᱟᱰᱟᱭᱟ᱾ AMSSK ᱴᱩᱰᱩ, ᱱᱚᱣᱟ ᱫᱚ ᱱᱤᱛ ᱨᱮᱫᱚ ᱱᱚᱰᱮ ᱫᱚ ᱠᱟᱛᱷᱟ ᱫᱚ ᱵᱟᱹᱧ ᱮᱢ ᱫᱟᱲᱮᱭᱟᱢ ᱠᱟᱱᱟ, ᱦᱮᱸᱥᱮ? ᱱᱚᱣᱟ ᱡᱟᱭᱜᱟ ᱨᱮᱫᱚ ᱱᱚᱣᱟ ᱠᱟᱛᱷᱟ ᱫᱚ ᱵᱟᱹᱧ ᱮᱢ ᱫᱟᱲᱮᱭᱟᱢ ᱠᱟᱱᱟ᱾ ᱚᱱᱟ ᱠᱷᱟᱹᱛᱤᱨ ᱫᱚ ᱯᱟᱨᱥᱚᱱᱟᱞ ᱵᱷᱟᱵᱮ ᱨᱚᱯᱚᱲ ᱠᱚ ᱦᱩᱭᱩᱜᱼᱟ, ᱦᱮᱸ ᱥᱮ? ᱢᱩᱨᱢᱩ ᱵᱞᱚᱜᱥ, ᱢᱩᱨᱢᱩ ᱵᱞᱚᱜᱥ, ᱥᱟᱹᱜᱩᱱ ᱫᱟᱨᱟᱢ ᱤᱧᱟᱹᱜ LV ᱨᱮ᱾ ᱢᱩᱨᱢᱩ, ᱟᱢ ᱫᱚ ᱚᱠᱟ ᱠᱷᱚᱱᱮᱢ ᱞᱟᱹᱭᱮᱜᱼᱟ? ᱢᱤᱨᱩ᱾ ᱟᱪᱪᱷᱟ, ᱢᱤᱨᱩ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱢᱤᱨᱩ, ᱵᱟᱢ ᱞᱟᱹᱭ ᱞᱮᱜᱼᱟ ᱡᱮ ᱟᱢ ᱫᱚ ᱚᱠᱟ ᱠᱷᱚᱱᱮᱢ ᱞᱟᱹᱭᱮᱜᱼᱟ ᱢᱮᱱᱛᱮ? ᱯᱚᱞᱟᱥ, ᱡᱚᱦᱟᱨ ᱜᱮ ᱤᱧᱟᱹᱜ ᱞᱟᱭᱤᱵᱷ LV ᱨᱮ᱾ ᱵᱟᱥᱩ ᱴᱩᱰᱩ, ᱟᱹᱵᱤᱱ ᱡᱟᱦᱟᱸ ᱠᱟᱛᱷᱟ ᱵᱤᱱ ᱠᱩᱞᱤᱭᱮᱫ ᱞᱤᱧᱟ, ᱛᱚ ᱟᱹᱞᱤᱧᱟᱜ ᱚᱲᱟᱜ ᱨᱮᱫᱚ ᱡᱷᱚᱛᱚ ᱜᱮ ᱯᱷᱮᱢᱮᱞᱤ ᱜᱮ, ᱱᱚᱜᱼᱚᱭ ᱛᱚᱨᱟ ᱟᱭᱳ ᱠᱚ, ᱵᱟᱵᱟ ᱠᱚ, ᱛᱟᱨᱯᱚᱨ ᱜᱚᱲᱚᱢ ᱵᱩᱰᱷᱤ ᱠᱚ, ᱦᱟᱛᱚᱢ ᱵᱩᱰᱷᱤ ᱠᱚ, ᱛᱟᱨᱯᱚᱨ ᱦᱚᱯᱚᱱ ᱟᱭᱳ, ᱦᱚᱯᱚᱱ ᱵᱟ, ᱟᱨ ᱵᱟᱨᱭᱟ ᱵᱚᱭᱦᱟ ᱢᱮᱱᱟᱜ ᱠᱤᱱᱟ ᱤᱧᱨᱮᱱ, ᱛᱟᱨᱯᱚᱨ ᱵᱟᱹᱦᱩ ᱛᱟᱠᱚ ᱢᱮᱱᱟᱜ ᱠᱚᱣᱟ, ᱡᱷᱚᱛᱚ ᱠᱚᱜᱮ ᱢᱟᱱᱮ ᱟᱞᱮ ᱫᱚ ᱡᱚᱭᱮᱱᱴ ᱯᱷᱮᱢᱮᱞᱤ ᱠᱟᱱᱟᱞᱮ᱾ ᱯᱷᱮᱢᱮᱞᱤ ᱴᱟ ᱟᱹᱰᱤ ᱥᱮᱬᱟ ᱜᱮ ᱛᱟᱞᱮᱭᱟ᱾ ᱟᱨ ᱚᱞ ᱯᱷᱮᱢᱮᱞᱤ, ᱢᱟᱱᱮ ᱯᱷᱮᱢᱮᱞᱤ ᱨᱮ ᱡᱷᱚᱛᱚ ᱠᱚᱜᱮ ᱢᱮᱱᱟᱜ ᱠᱚᱣᱟ᱾ ᱥᱚᱱᱮᱞᱟᱞ ᱠᱩᱢᱟᱨ, ᱥᱟᱹᱜᱩᱱ ᱫᱟᱨᱟᱢ ᱤᱧᱟᱹᱜ LV ᱨᱮ᱾ ᱨᱤᱯᱞᱟᱭ ᱤᱧ ᱮᱢᱮᱫᱼᱟ ᱛᱚ, ᱥᱚᱱᱮᱞᱟᱞ᱾ ᱦᱮᱸ᱾ ᱢᱚᱡᱟ ᱠᱚ, ᱚᱸᱰᱮ ᱢᱚᱡᱟ ᱠᱚ ᱡᱟᱦᱟᱱᱟᱜ ᱨᱮ ᱫᱚᱦᱚᱭ ᱢᱮ, ᱯᱞᱮᱴ ᱛᱟᱱᱟᱜ ᱨᱮ ᱫᱚᱦᱚᱭ ᱢᱮ᱾ ᱯᱞᱮᱴ ᱨᱮᱧ ᱫᱚᱦᱚᱭ ᱛᱟᱢᱟ᱾ ᱦᱮᱸ? ᱟᱭᱳ ᱠᱩᱞᱤᱭᱮ ᱢᱮ ᱛᱤᱱᱟᱹᱜ ᱮᱢ ᱠᱟᱫᱤᱧᱟ᱾ ᱦᱮᱸ? হ্যাঁ, ওই যে আমার থেকে একটা নিলাম ওই। আয়ো তিনটে করে ভাগ হয়েছে। চারটে নিয়েছে মনে হয়। আমি চারটে। ᱢᱩᱱᱱᱟ ᱦᱮᱢᱵᱨᱚᱢ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱟᱨ ᱥᱮᱱᱟᱞᱟᱞ ᱠᱩᱢᱟᱨ, ᱟᱢᱟᱜ ᱨᱤᱯᱞᱟᱭ ᱤᱧ ᱮᱢᱮᱫ ᱜᱮᱭᱟ᱾ ᱟᱞᱮ ᱫᱤᱥᱚᱢ ᱨᱮ SMSSK ᱴᱩᱰᱩ, ᱡᱟᱦᱟᱸ ᱠᱟᱛᱷᱟ ᱵᱤᱱ ᱞᱟᱹᱭᱮᱜᱼᱟ, ᱛᱚ ᱚᱱᱟ ᱠᱟᱛᱷᱟ ᱫᱚ ᱤᱧ ᱫᱚ ᱱᱤᱡᱮᱨ ᱪᱮᱛᱟᱱ ᱨᱮ ᱵᱟᱹᱧ ᱰᱤᱥᱟᱭᱤᱰ ᱫᱟᱲᱮᱭᱟᱜᱼᱟ ᱥᱮ, ᱚᱲᱟᱜ ᱦᱚᱲ ᱪᱮᱛᱟᱱ ᱨᱮ ᱱᱚᱣᱟ ᱫᱚ ᱢᱤᱫᱴᱟᱝ ᱢᱮᱱᱟᱜ ᱟᱹᱱᱤᱡ᱾ ᱤᱡᱤ ᱠᱮᱢᱮᱥᱴᱨᱤ, ᱥᱟᱹᱜᱩᱱ ᱫᱟᱨᱟᱢ ᱤᱧᱟᱹᱜ LV ᱨᱮ᱾ ᱟᱨ ᱪᱮᱫ ᱞᱮᱠᱟ ᱢᱮᱱᱟᱜ ᱵᱤᱱᱟ? BK ᱦᱟᱸᱥᱫᱟ, ᱪᱮᱫ ᱮᱢ ᱪᱤᱠᱟᱹᱭᱮᱫᱼᱟ? ᱟᱪᱪᱷᱟ, ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ ᱱᱤᱛᱚᱜ᱾ ᱟᱨ ᱞᱟᱭᱤᱵᱷ ᱨᱮᱫᱚ ᱯᱟᱲᱦᱟᱣ ᱠᱚᱫᱚ ᱵᱟᱹᱜᱤ ᱠᱟᱜ ᱟᱹᱧ ᱱᱤᱛᱚᱜ ᱟᱯᱟᱛᱚᱛᱚ᱾ ᱱᱤᱛᱚᱜ ᱵᱩᱡᱷᱟᱹᱣ ᱫᱟᱲᱮᱭᱟᱜ ᱨᱮᱦᱚᱸᱧ, SMSSK, ᱱᱚᱣᱟ ᱫᱚ ᱤᱧᱟᱹᱜ ᱥᱩᱫᱷᱩ, ᱡᱟᱦᱟᱸ ᱠᱟᱛᱷᱟ ᱢᱤᱫᱴᱟᱝ ᱮᱢ ᱞᱟᱹᱭᱮᱜᱼᱟ, ᱛᱚ ᱚᱱᱟ ᱫᱚ ᱥᱩᱫᱷᱩ ᱵᱟᱨ ᱦᱚᱲᱟᱜ ᱠᱟᱛᱷᱟ ᱫᱚ ᱵᱟᱝ ᱠᱟᱱᱟ, ᱱᱚᱰᱮ ᱯᱷᱮᱢᱮᱞᱤ ᱥᱟᱶ ᱦᱚᱸ ᱡᱚᱲᱟᱜᱼᱟ᱾ ᱛᱚ ᱯᱷᱮᱢᱮᱞᱤ ᱦᱚᱸ ᱠᱟᱹᱴᱤᱡ ᱱᱚᱣᱟ ᱨᱮ ᱤᱱᱵᱷᱚᱞᱵᱷ ᱫᱚᱨᱠᱟᱨ ᱠᱟᱱᱟ᱾ ᱟᱭᱳ ᱛᱟᱠᱚ, ᱵᱟᱵᱟ ᱛᱟᱠᱚ᱾ ᱢᱩᱨᱢᱩ ᱪᱮᱱᱮᱞ, ᱦᱮᱸ, ᱟᱭᱳ ᱵᱟᱵᱟ ᱛᱟᱠᱚ ᱫᱚ ᱚᱵᱚᱥᱥᱳᱭ ᱢᱮᱱᱟᱜ ᱠᱚᱣᱟ, ᱟᱨ ᱟᱭᱳ ᱵᱟᱵᱟ ᱛᱟᱠᱚ ᱜᱮ, ᱢᱟᱱᱮ, ᱩᱱᱠᱩ ᱥᱟᱞᱟᱜ ᱜᱮ ᱠᱟᱹᱴᱤᱡ ᱨᱚᱯᱚᱲ ᱵᱟᱲᱟ ᱦᱩᱭᱩᱜ ᱠᱟᱱ ᱛᱟᱦᱮᱸᱫ᱾ ᱟᱯᱮ ᱠᱚ ᱥᱟᱞᱟᱜ ᱞᱟᱭᱤᱵᱷ ᱡᱤᱧ ᱨᱚᱯᱚᱲ ᱠᱟᱱ ᱫᱚ, ᱟᱫᱚ ᱩᱱᱠᱩ ᱥᱟᱞᱟᱜ ᱦᱚᱸ ᱨᱚᱯᱚᱲ ᱦᱩᱭᱩᱜ ᱠᱟᱱ ᱛᱟᱦᱮᱸᱫ᱾ ᱩᱢᱮᱥ ᱴᱩᱰᱩ, ᱦᱮᱸ, ᱩᱛᱛᱚᱨᱤᱧ ᱮᱢᱮᱜᱼᱟ ᱛᱚ᱾ ᱵᱟᱝᱜᱮ, SMSSK ᱴᱩᱰᱩ, ᱡᱟᱦᱟᱸ ᱠᱟᱛᱷᱟ ᱵᱤᱱ ᱞᱟᱹᱭᱮᱜᱼᱟ, ᱚᱱᱠᱟᱱ ᱠᱚᱫᱚ ᱪᱮᱫ ᱦᱚᱸ ᱠᱟᱛᱷᱟ ᱫᱚ ᱵᱟᱝ ᱠᱟᱱᱟ, ᱦᱮᱸ ᱥᱮ? ᱟᱨ ᱡᱟᱦᱟᱸ ᱡᱤᱱᱤᱥ ᱜᱮ, ᱢᱟᱱᱮ, ᱡᱟᱦᱟᱸ ᱥᱮᱱ, ᱥᱟᱢᱟᱝ ᱥᱮᱱ ᱡᱟᱦᱟᱸ ᱠᱤᱪᱷᱩ ᱥᱴᱮᱯ ᱦᱟᱛᱟᱣ ᱢᱟᱲᱟᱝ ᱨᱮ, ᱯᱨᱚᱛᱷᱚᱢ ᱢᱟᱨᱟᱝ ᱦᱚᱲᱟᱜ, ᱩᱱᱠᱩ ᱥᱟᱞᱟᱜ ᱟᱞᱳᱪᱚᱱᱟ, ᱯᱚᱨᱟᱢᱚᱨᱥᱚ ᱚᱵᱚᱥᱥᱳᱭ ᱫᱚᱨᱠᱟᱨ ᱜᱮ ᱠᱟᱱᱟ ᱥᱮ? ᱥᱩᱵᱷᱚᱡᱤᱛ ᱢᱩᱨᱢᱩ, ᱥᱟᱹᱜᱩᱱ ᱫᱟᱨᱟᱢ᱾ ᱚᱠᱟ ᱠᱷᱚᱱᱮᱢ ᱞᱟᱹᱭᱮᱜᱼᱟ, ᱥᱩᱵᱷᱚᱡᱤᱛ ᱢᱩᱨᱢᱩ? ST, ᱟᱪᱪᱷᱟ, ᱦᱳᱭ᱾ ᱵᱷᱟᱨᱚᱛ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ, ᱡᱟᱦᱟᱸ ᱯᱷᱮᱢᱟᱥ ᱧᱩᱛᱩᱢ ᱯᱮ ᱟᱸᱡᱚᱢ ᱟᱠᱟᱫ ᱫᱚ, ᱡᱟᱦᱟᱸ ᱠᱚᱞᱞᱟᱱᱤ ᱧᱩᱛᱩᱢ, ᱚᱱᱟ ᱠᱚᱞᱞᱟᱱᱤ ᱢᱮᱱ ᱫᱚ ᱦᱩᱭᱩᱜ ᱠᱟᱱᱟ ᱟᱞᱮᱭᱟᱜ ᱠᱚᱞᱞᱟᱱᱤ ᱜᱮ, ᱦᱮᱸ ᱥᱮ? SMSSK ᱴᱩᱰᱩ, ᱥᱟᱱᱛᱟᱞᱤ ᱛᱮ ᱩᱱᱟᱹᱜ ᱵᱟᱹᱧ ᱨᱚᱯᱚᱲ ᱨᱮᱦᱚᱸ, ᱵᱟᱴ ᱠᱟᱛᱷᱟ ᱫᱚ ᱦᱩᱭᱩᱜ ᱠᱟᱱᱟ ᱱᱚᱰᱮ ᱡᱮ ᱤᱧ ᱱᱚᱰᱮ ᱤᱧᱟᱹᱜ ᱱᱚᱣᱟ ᱪᱮᱱᱮᱞ ᱨᱮ ᱥᱟᱱᱛᱟᱞᱤ ᱛᱮ ᱨᱚᱯᱚᱲ ᱨᱮᱱᱟᱜ ᱤᱧ ᱪᱮᱥᱴᱟᱭᱟ, ᱟᱨ ᱱᱚᱣᱟ ᱵᱷᱟᱥᱟ ᱛᱮᱜᱮ ᱱᱚᱣᱟ ᱞᱟᱭᱤᱵᱷ ᱨᱮ ᱢᱤᱱᱟᱹᱧᱟ ᱟᱨ ᱵᱞᱚᱜ ᱵᱷᱤᱰᱤᱭᱳ ᱨᱮᱦᱚᱸ ᱢᱤᱱᱟᱹᱧᱟ, ᱦᱮᱸᱥᱮ? ᱪᱟᱭᱛᱟᱱ ᱢᱩᱨᱢᱩ, ᱥᱟᱹᱜᱩᱱ ᱫᱟᱨᱟᱢ ᱤᱧᱟᱹᱜ LB ᱨᱮ᱾ ᱚᱠᱟ ᱠᱷᱚᱱᱮᱢ ᱞᱟᱹᱭᱮᱜᱼᱟ? ᱳᱭᱮᱥᱴ ᱵᱮᱝᱜᱚᱞ ᱨᱮ ᱡᱟᱦᱟᱸ ᱡᱟᱦᱟᱸ ᱥᱴᱮᱴ ᱨᱮ ᱚᱠᱚᱭ ᱚᱠᱟ ᱥᱴᱮᱴ ᱨᱮ ᱛᱟᱦᱮᱱᱟᱭ, ᱛᱚ ᱩᱱᱤ ᱚᱱᱟ ᱵᱷᱟᱥᱟ ᱛᱮ ᱡᱟᱹᱥᱛᱤ ᱢᱟᱱᱮ ᱯᱨᱚᱪᱚᱞᱚᱱ ᱢᱮᱱᱟᱜ ᱛᱟᱭᱟ ᱟᱨ ᱪᱟᱦᱤᱫᱟ ᱦᱚᱸ ᱢᱮᱱᱟᱜ ᱛᱟᱭᱟ᱾ ᱡᱮᱦᱮᱛᱩ ᱤᱧ ᱱᱚᱰᱮ ᱳᱭᱮᱥᱴ ᱵᱮᱝᱜᱚᱞ ᱨᱮ ᱢᱤᱱᱟᱹᱧᱟ, ᱛᱚ ᱤᱧ ᱱᱚᱰᱮ ᱡᱟᱹᱥᱛᱤ ᱵᱮᱝᱜᱚᱞᱤ ᱛᱮᱜᱮ ᱡᱟᱹᱥᱛᱤ ᱨᱚᱯᱚᱲ ᱵᱟᱲᱟ ᱠᱚ ᱵᱟ ᱯᱟᱲᱦᱟᱣ ᱠᱚ ᱦᱩᱭᱩᱜᱼᱟ, ᱠᱤᱱᱛᱩ ᱱᱚᱰᱮ ᱫᱚ ᱢᱟᱱᱮ ᱥᱟᱱᱛᱟᱞᱤ ᱛᱮᱫᱚ ᱵᱟᱝᱟ, ᱠᱤᱱᱛᱩ ᱡᱚᱛᱚᱴᱟ ᱤᱧ ᱢᱟᱱᱮ ᱤᱧᱟᱹᱜ ᱵᱞᱚᱜ ᱵᱷᱤᱰᱤᱭᱳ ᱨᱮ ᱵᱟ ᱞᱟᱭᱤᱵᱷ ᱵᱷᱤᱰᱤᱭᱳ ᱨᱮ ᱡᱚᱛᱚᱴᱟ ᱤᱧ ᱫᱟᱲᱮᱭᱟᱜ ᱟᱹᱧ, ᱤᱧᱟᱹᱜ ᱥᱟᱱᱛᱟᱞᱤ ᱛᱮᱜᱮ ᱥᱴᱟᱨᱴ ᱟᱠᱟᱫ ᱟᱹᱧ, ᱛᱚ ᱥᱟᱱᱛᱟᱞᱤ ᱛᱮᱜᱮᱧ ᱞᱟᱹᱭᱟ ᱥᱮ᱾ SMSSK ᱴᱩᱰᱩ, ᱱᱚᱣᱟ ᱢᱟ ᱱᱟᱯᱟᱭ ᱠᱟᱛᱷᱟ ᱠᱟᱱᱟ, ᱱᱚᱣᱟ ᱢᱟ ᱱᱟᱯᱟᱭ ᱠᱟᱛᱷᱟ ᱠᱟᱱᱟ᱾ ᱪᱳᱭᱛᱚᱱ ᱢᱩᱨᱢᱩ, ᱪᱳᱭᱛᱚᱱ, ᱥᱟᱹᱜᱩᱱ ᱫᱟᱨᱟᱢ᱾ ᱵᱟᱢ ᱞᱟᱹᱭ ᱞᱮᱜᱼᱟ, ᱚᱠᱟ ᱠᱷᱚᱱᱮᱢ ᱞᱟᱹᱭᱮᱜᱼᱟ? ᱢᱮᱱ ᱠᱚᱞᱞᱟᱱᱤ ᱵᱤᱱ ᱪᱤᱱᱦᱟᱹᱣ ᱠᱟᱜᱼᱟ ᱛᱚ? ᱢᱮᱱ ᱠᱚᱞᱞᱟᱱᱤ᱾ ᱪᱳᱭᱛᱚᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱟᱛᱟᱞ ᱠᱚᱲᱟ, ᱥᱟᱹᱜᱩᱱ ᱫᱟᱨᱟᱢ ᱤᱧᱟᱹᱜ LV ᱨᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱢᱟᱛᱟᱞ ᱠᱚᱲᱟ, ᱟᱢ ᱫᱚ ᱚᱠᱟ ᱠᱷᱚᱱᱮᱢ ᱞᱟᱹᱭᱮᱜᱼᱟ? ᱪᱳᱭᱛᱚᱱ ᱢᱩᱨᱢᱩ, ᱥᱟᱹᱜᱩᱱ ᱫᱟᱨᱟᱢ LV ᱨᱮ᱾ ᱞᱟᱹᱭ ᱠᱮᱜᱼᱟᱹᱧ ᱛᱚ ᱡᱮ ᱟᱢ ᱚᱠᱟ ᱠᱷᱚᱱᱮᱢ ᱞᱟᱹᱭᱮᱜᱼᱟ, ᱵᱟᱢ ᱞᱟᱹᱭ ᱞᱮᱜᱼᱟ᱾ ST, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱱᱚᱣᱟ ᱫᱚ ᱯᱟᱨᱥᱚᱱᱟᱞ ᱪᱤᱡᱽ ᱠᱟᱱᱟ, ᱛᱚ ᱱᱚᱣᱟ ᱠᱚ ᱡᱤᱱᱤᱥ ᱦᱚᱸ ᱱᱚᱰᱮ ᱫᱚ ᱵᱟᱝ ᱞᱟᱹᱭ, ᱢᱟᱱᱮ, ᱚᱠᱚᱭ ᱦᱚᱸ ᱵᱟᱹᱧ ᱢᱮᱛᱟ ᱟᱠᱟᱫ ᱠᱚᱣᱟ᱾ ᱟᱨ ᱟᱹᱰᱤ ᱞᱟᱦᱟ ᱨᱮᱦᱚᱸ ᱱᱤᱭᱟᱹ ᱠᱚ ᱠᱟᱛᱷᱟ ᱠᱚ ᱠᱩᱞᱤ ᱞᱤᱫᱤᱧᱟ ᱡᱮ ᱱᱤᱭᱟᱹ ᱠᱚ ᱵᱤᱥᱚᱭ ᱱᱤᱭᱮ, ᱛᱚ ᱱᱚᱣᱟ ᱠᱚ ᱡᱤᱱᱤᱥ ᱫᱚ ᱱᱚᱰᱮ ᱫᱚ ᱵᱟᱹᱧ ᱞᱟᱹᱭᱟ᱾ SMSSK ᱴᱩᱰᱩ, ᱟᱪᱪᱷᱟ, ᱚᱵᱚᱥᱥᱳᱭ, ᱚᱱᱟ ᱢᱟ ᱡᱚᱠᱷᱚᱱ, ᱚᱱᱟ ᱢᱟ ᱠᱟᱹᱢᱤ ᱢᱟ ᱦᱩᱭᱩᱜ ᱜᱮᱭᱟ, ᱦᱮᱸ ᱥᱮ? ᱟᱨᱚ ᱦᱤᱡᱩᱜ ᱛᱟᱵᱚ ᱵᱤᱱ ᱱᱚᱝᱠᱟ ᱜᱮ ᱞᱟᱭᱤᱵᱷ ᱨᱮ᱾ ᱚᱵᱚᱥᱥᱳᱭ, SMSSK, ᱡᱮ ᱱᱚᱝᱠᱟ ᱜᱮ ᱦᱤᱡᱩᱜ ᱛᱟᱵᱚ ᱵᱤᱱ ᱞᱟᱭᱤᱵᱷ ᱨᱮ, ᱢᱤᱫ ᱵᱟᱨ ᱠᱟᱛᱷᱟ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜᱼᱟ᱾ ᱵᱟᱥᱩ ᱴᱩᱰᱩ, ᱦᱮᱸ, ᱚᱵᱚᱥᱥᱳᱭ᱾ ᱟᱨ ᱱᱤᱝᱠᱟᱹ ᱜᱮ ᱞᱟᱭᱤᱵᱷ ᱨᱮ ᱦᱤᱡᱩᱜ ᱛᱟᱵᱚᱱ ᱯᱮ ᱟᱨ ᱥᱟᱯᱳᱨᱴ ᱮᱢᱟᱹᱧ ᱛᱟᱵᱚ ᱯᱮ᱾ ᱟᱹᱰᱤ ᱨᱟᱹᱥᱠᱟᱹᱧ ᱵᱩᱡᱷᱟᱹᱣᱟ, ᱟᱨ ᱟᱯᱮ ᱠᱚᱣᱟᱜ ᱥᱟᱯᱳᱨᱴ ᱵᱟᱝᱠᱷᱟᱱ ᱫᱚ ᱞᱟᱦᱟ ᱥᱮᱱ ᱫᱚ ᱵᱟᱹᱧ ᱥᱮᱱ ᱫᱟᱲᱮᱭᱟᱜᱼᱟ ᱥᱮ᱾ ᱛᱚ ᱱᱚᱝᱠᱟ ᱜᱮ ᱡᱚᱛᱚ ᱴᱩᱠ ᱴᱟᱭᱤᱢ ᱯᱮ ᱧᱟᱢᱟ, ᱛᱚ ᱠᱟᱹᱴᱤᱡ ᱦᱤᱡᱩᱜ ᱛᱟᱵᱚ ᱯᱮ ᱞᱟᱭᱤᱵᱷ ᱨᱮ᱾ ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ? ᱟᱪᱪᱷᱟ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱤᱯᱤᱱ ᱯᱟᱞ, ᱥᱟᱹᱜᱩᱱ ᱫᱟᱨᱟᱢ ᱤᱧᱟᱹᱜ LV ᱨᱮ᱾ ᱚᱵᱚᱥᱥᱳᱭ, ᱢᱩᱨᱢᱩ᱾ ᱟᱨ ᱟᱯᱮ ᱠᱚ ᱞᱟᱹᱜᱤᱫ ᱦᱚᱸ, ᱢᱟᱱᱮ ᱡᱟᱦᱟᱸᱭ ᱠᱚ ᱛᱮᱦᱮᱧ ᱱᱟᱣᱟ ᱜᱮᱯᱮ ᱦᱮᱡ ᱟᱠᱟᱱᱟ ᱯᱮ, ᱧᱮᱞ ᱛᱟᱵᱚ ᱯᱮ ᱡᱮ ᱟᱞᱮ ᱱᱚᱛᱮ ᱪᱮᱫ ᱞᱮᱠᱟ ᱠᱚ ᱮᱱᱮᱡ ᱥᱮᱨᱮᱧ ᱟᱠᱚ, ᱛᱚ ᱚᱱᱟ ᱠᱚ ᱵᱷᱤᱰᱤᱭᱳ ᱠᱚᱦᱚᱸᱧ ᱟᱯᱞᱳᱰ ᱟᱠᱟᱫᱼᱟ᱾ ᱡᱩᱫᱤ ᱯᱮ ᱠᱩᱥᱤᱭᱟᱜ ᱠᱷᱟᱱ ᱫᱚ ᱚᱵᱚᱥᱥᱳᱭ, ᱟᱯᱮ ᱠᱩᱥᱤᱛᱮ ᱟᱨᱠᱤ ᱚᱱᱟ ᱫᱚ᱾ ᱛᱤᱱᱟᱹᱜ ᱱᱟᱢᱵᱟᱨ ᱯᱮ ᱤᱢᱟᱹᱧᱟ ᱚᱱᱟ ᱫᱚ ᱧᱮᱞ ᱛᱟᱵᱚ ᱯᱮ, ᱞᱟᱭᱤᱠ ᱟᱯᱮ ᱥᱮ ᱯᱮ ᱰᱤᱥᱞᱟᱭᱤᱠ ᱟᱯᱮ, ᱚᱱᱟ ᱢᱮᱱᱟᱜ, ᱚᱸᱰᱮ ᱢᱟ ᱵᱟᱨᱭᱟ ᱵᱟᱴᱚᱱ ᱜᱮ ᱛᱟᱦᱮᱱᱟ᱾ ᱛᱚᱵᱮ ᱧᱮᱞ ᱛᱟᱵᱚ ᱯᱮ, ᱞᱟᱭᱤᱠ ᱡᱩᱫᱤ ᱵᱟᱯᱮ ᱦᱚᱸ ᱞᱟᱭᱤᱠ ᱟᱜ ᱠᱷᱟᱱ, ᱛᱚᱵᱮ ᱢᱤᱫ ᱫᱷᱟᱣ ᱧᱮᱞ ᱛᱟᱵᱚ ᱯᱮ ᱡᱮ ᱟᱞᱮ ᱱᱚᱛᱮ ᱪᱮᱫ ᱞᱮᱠᱟ ᱠᱚ ᱨᱟᱹᱥᱠᱟᱹᱭ ᱜᱮᱭᱟ ᱢᱮᱱᱛᱮ, ᱚᱱᱟ ᱠᱚ ᱵᱷᱤᱰᱤᱭᱳᱧ ᱟᱯᱞᱳᱰ ᱟᱠᱟᱫᱼᱟ᱾ ᱢᱟᱨᱟᱝ ᱢᱟᱹᱭ ᱢᱟᱱᱰᱤ, ᱥᱟᱹᱜᱩᱱ ᱫᱟᱨᱟᱢ ᱟᱹᱞᱤᱧᱟᱜ LV ᱨᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱟᱹᱧ ᱵᱩᱡᱷᱟᱹᱣ ᱞᱮᱜᱼᱟ, MR ᱪᱮᱫ ᱮᱢ ᱞᱟᱹᱭ ᱠᱮᱜᱼᱟ? ᱚᱵᱚᱥᱥᱳᱭ, ᱢᱩᱨᱢᱩ ᱪᱮᱱᱮᱞ, ᱡᱟᱦᱟᱸ ᱠᱟᱛᱷᱟ ᱟᱯᱮ ᱯᱮ ᱞᱟᱹᱭᱮᱜᱼᱟ, ᱚᱵᱚᱥᱥᱳᱭ ᱪᱟᱞᱟᱜ ᱦᱩᱭᱩᱜᱼᱟ, ᱠᱤᱱᱛᱩ ᱠᱟᱹᱴᱤᱡ ᱮᱰᱵᱷᱟᱱᱥ ᱨᱮᱯᱮ ᱡᱟᱱᱟᱣᱤᱧᱟ ᱯᱮ ᱡᱮ ᱛᱤᱥᱚᱜ ᱵᱟᱦᱟᱜ ᱠᱟᱱᱟ ᱯᱮ, ᱛᱤᱥᱚᱜ ᱵᱟᱝᱟ, ᱚᱱᱟ ᱠᱟᱹᱴᱤᱡ ᱮᱰᱵᱷᱟᱱᱥ ᱨᱮᱯᱮ ᱡᱟᱱᱟᱣᱤᱧᱟ᱾ ᱢᱟᱛᱟᱞ ᱠᱚᱲᱟ, ᱥᱟᱱᱛᱟᱞᱤ ᱚᱞᱪᱤᱠᱤ ᱫᱚ ᱠᱷᱩᱵ ᱮᱠᱴᱟ ᱵᱟᱹᱧ ᱵᱟᱰᱟᱭᱟ᱾ ᱟᱨ ᱡᱮᱴᱟ ᱥᱟᱹᱨᱤ ᱠᱟᱛᱷᱟ ᱚᱱᱟᱜᱤᱧ ᱞᱟᱹᱭᱮᱜᱼᱟ ᱡᱮ ᱠᱷᱩᱵ ᱮᱠᱴᱟ ᱫᱚ ᱱᱚᱰᱮ ᱳᱭᱮᱥᱴ ᱵᱮᱝᱜᱚᱞ ᱨᱮᱫᱚ ᱠᱷᱩᱵ ᱮᱠᱴᱟ ᱢᱟᱱᱮ ᱚᱞᱪᱤᱠᱤ ᱫᱚ ᱵᱟᱝ ᱪᱟᱹᱞᱩᱜ ᱛᱟᱦᱮᱸᱫ᱾ ᱟᱫᱚ ᱱᱮᱛᱟᱨ ᱫᱚ ᱥᱠᱩᱞ ᱟᱠᱟᱜᱼᱟ ᱠᱚ, ᱡᱟᱥᱴ ᱤᱧᱟᱹᱜ ᱥᱤᱜᱽᱱᱮᱪᱟᱨ ᱴᱩᱠᱩ, ᱤᱱᱟᱹ ᱴᱩᱠᱩ ᱜᱤᱧ ᱪᱮᱫ ᱟᱠᱟᱫᱼᱟ᱾ ᱮ ᱫᱩᱥᱴᱩ, ᱫᱩᱥᱴᱩ, ᱮ ᱢᱟᱛᱨᱚ ᱢᱤᱫᱴᱟᱝ ᱯᱷᱩᱪᱠᱟ ᱮᱢᱟᱫᱤᱧᱟᱢ? 10 ᱴᱟᱠᱟ এনেছে যে। ᱟᱨ ᱤᱧ ᱢᱟ ᱞᱟᱹᱭ ᱨᱮ ᱛᱚ ᱜᱚᱴᱟ᱾ ᱠᱤ ᱜᱚᱴᱟ? ᱤᱧ ᱞᱟᱹᱭ ᱠᱟᱹᱧ 6 ᱴᱟᱠᱟ ᱛᱮ᱾ ᱱᱚᱣᱟ ᱦᱟᱯ ᱪᱤᱠᱟᱹᱛᱮ ᱦᱩᱭᱱᱟ? হ্যাঁ, আয়োকে দিয়েছি। আয়ো ভাগ করেছে, আমরা আমাদের ভাগ করে নিয়েছি। 10 টাকা এনেছে বলে সবার একটা একটা। ᱞᱚᱠᱥᱢᱚᱱ, ᱥᱟᱹᱜᱩᱱ ᱫᱟᱨᱟᱢ ᱤᱧᱟᱹᱜ LB ᱨᱮ᱾ ᱞᱚᱠᱥᱢᱚᱱ, ᱚᱠᱟ ᱠᱷᱚᱱᱮᱢ ᱞᱟᱹᱭᱮᱜᱼᱟ? ᱵᱷᱟᱹᱜᱤ ᱜᱮ ᱥᱮᱞ ᱵᱟᱡᱮ ᱫᱟᱲᱮᱭᱟᱜᱼᱟ᱾ ᱱᱚᱣᱟ ᱠᱚᱨᱮ, ᱱᱚᱣᱟ ᱪᱚᱛᱛᱚᱨ ᱨᱮᱫᱚ ᱩᱱᱤᱭᱟᱜ ᱜᱮ ᱛᱟᱦᱮᱸ ᱠᱟᱱ ᱛᱟᱦᱮᱸᱫ ᱮᱠᱢᱟᱛᱨᱚ ᱱᱚᱣᱟ ᱦᱟᱨᱰᱣᱮᱭᱟᱨ ᱫᱚᱠᱟᱱ᱾ ᱱᱚᱣᱟ ᱪᱚᱛᱛᱚᱨ ᱦᱚᱨᱤᱱᱜᱷᱟᱴᱟ ᱨᱮᱦᱚᱸ ᱚᱱᱮ ᱯᱷᱮᱢᱟᱥ ᱥᱟᱢᱟᱱ ᱛᱟᱦᱮᱸ ᱠᱟᱱᱟ᱾ ᱳᱭ ᱴᱷᱮᱱ ᱠᱷᱚᱱ ᱜᱮ ᱡᱚᱛᱚ ᱠᱚ ᱤᱫᱤ ᱛᱟᱦᱮᱸᱫ᱾ ᱚᱱᱮ ᱢᱤᱫᱴᱟᱝ ᱛᱟᱦᱮᱸ ᱛᱤᱱ ᱢᱟᱨᱟᱝ ᱨᱟᱹᱯᱩᱫ ᱠᱟᱛᱮ ᱦᱚᱸ ᱮᱠᱷᱚᱱ ᱵᱷᱤᱛᱤᱨ ᱨᱮ ᱛᱤᱱ ᱢᱟᱨᱟᱝ ᱢᱮᱱᱟᱜ ᱛᱟᱭᱟ᱾ ᱞᱚᱠᱥᱢᱚᱱ, ᱤᱧᱟᱹᱜ ᱢᱚᱱᱮ ᱦᱩᱭᱩᱜ ᱠᱟᱱᱟ ᱟᱢ ᱡᱟᱦᱟᱸ ᱠᱟᱛᱷᱟᱢ ᱠᱩᱞᱤᱧ ᱠᱟᱱᱟ, ᱡᱮ ᱠᱩᱞᱤᱧ ᱠᱟᱱᱟᱢ ᱡᱮ ᱢᱟᱱᱮ ᱪᱮᱫ ᱤᱧ ᱪᱤᱠᱟᱹᱭᱮᱫᱼᱟ, ᱤᱱᱟᱹ ᱠᱟᱛᱷᱟᱢ ᱠᱩᱞᱤᱧ ᱠᱟᱱᱟ, ᱢᱚᱱᱮ ᱦᱩᱭᱩᱜ ᱠᱟᱱᱟ ᱩᱲᱤᱭᱟ ᱵᱷᱟᱥᱟ ᱛᱮᱢ ᱞᱟᱹᱭᱟᱹᱧ ᱠᱟᱱᱟ᱾ SS happy triple S, SS happy, ᱥᱟᱹᱜᱩᱱ ᱫᱟᱨᱟᱢ ᱟᱹᱞᱤᱧᱟᱜ LB ᱨᱮ᱾ ᱱᱚᱣᱟ ᱞᱳᱜᱳ ᱴᱟᱜ ᱢᱚᱱᱮ ᱦᱩᱭᱩᱜ ᱠᱟᱱᱟ ᱡᱟᱦᱟᱸ ᱨᱤᱧ ᱧᱮᱞ ᱟᱠᱟᱫᱼᱟ, ᱵᱟ ᱤᱧᱟᱹᱜ ᱞᱟᱭᱤᱵᱷ ᱨᱮ ᱦᱮᱡ ᱟᱠᱟᱱᱟᱭ, ᱢᱟᱱᱮ ID ᱴᱟᱜ ᱢᱚᱱᱮ ᱦᱩᱭᱩᱜ ᱠᱟᱱᱟ ᱪᱮᱧᱡᱽ ᱟᱠᱟᱱᱟ ᱠᱟᱹᱡ᱾ ᱡᱚᱦᱟᱨ ᱜᱮ, ᱥᱟᱹᱜᱩᱱ ᱫᱟᱨᱟᱢ ᱟᱹᱞᱤᱧᱟᱜ LB ᱨᱮ᱾ SS happy, ᱱᱚᱣᱟ ᱴᱷᱤᱠ ᱠᱟᱛᱷᱟᱧ ᱞᱟᱹᱭᱮᱫᱼᱟ ᱛᱚ? ᱞᱚᱠᱥᱢᱚᱱ ᱱᱚᱣᱟ ᱡᱟᱭᱜᱟ ᱨᱮ ᱡᱟᱦᱟᱸ ᱠᱟᱛᱷᱟ ᱟᱢᱮᱢ ᱢᱤᱛᱟᱹᱧ ᱠᱟᱱᱟ, ᱛᱚ ᱱᱚᱣᱟ ᱫᱚ ᱢᱤᱫᱴᱟᱝ ᱯᱟᱨᱥᱚᱱᱟᱞ ᱟᱨ ᱯᱨᱚᱯᱷᱮᱥᱚᱱᱟᱞ ᱡᱟᱭᱜᱟ ᱨᱮ ᱱᱚᱣᱟ ᱠᱚ ᱡᱤᱱᱤᱥ ᱫᱚ ᱵᱟᱠᱚ ᱞᱟᱹᱭᱟᱠᱚ ᱟᱨ ᱱᱤᱝᱠᱟᱱᱟᱜ ᱠᱚᱢᱮᱱᱴ ᱦᱚᱸ ᱵᱟᱠᱚ ᱠᱚᱢᱮᱱᱴ ᱟᱠᱚ, ᱦᱮᱸ ᱥᱮ? ᱟᱨ ᱱᱚᱣᱟ ᱡᱟᱭᱜᱟ ᱫᱚ ᱤᱧᱟᱹᱜ ᱫᱚ ᱚᱥᱚᱢᱵᱷᱚᱵ ᱵᱮᱯᱟᱨ ᱡᱮ ᱱᱚᱣᱟ ᱡᱟᱭᱜᱟ ᱨᱮ ᱟᱢᱤᱧ ᱮᱢᱟᱢᱟ ᱢᱮᱱᱛᱮ᱾ ᱥᱤᱛᱩᱝ ᱫᱚ ᱵᱟᱝ ᱵᱩᱡᱷᱟᱹᱜ ᱠᱟᱱᱟ ᱠᱷᱩᱵ ᱮᱠᱴᱟ, ᱠᱤᱱᱛᱩ ᱡᱟᱹᱥᱛᱤ ᱜᱚᱨᱚᱢ ᱜᱮ ᱵᱩᱡᱷᱟᱹᱜ ᱠᱟᱱᱟ᱾ ᱢᱚᱧᱡᱩᱨ, ᱥᱟᱹᱜᱩᱱ ᱫᱟᱨᱟᱢ ᱤᱧᱟᱹᱜ LB ᱨᱮ᱾ ᱥᱩᱨᱟᱹᱭ, ᱥᱟᱹᱜᱩᱱ ᱫᱟᱨᱟᱢ ᱟᱹᱞᱤᱧᱟᱜ LB ᱨᱮ᱾ ᱪᱮᱫ ᱞᱮᱠᱟ ᱢᱮᱱᱟᱜ ᱵᱤᱱᱟ? SS happy, ᱢᱟᱱᱮ ᱟᱹᱵᱤᱱ ᱛᱟᱨ ᱢᱟᱱᱮ ᱱᱚᱣᱟ ID ᱵᱤᱱ ᱪᱮᱧᱡᱽ ᱟᱠᱟᱜᱼᱟ᱾ ᱞᱳᱜᱳ ᱫᱚ ᱤᱱᱟᱹ ᱜᱤᱧ ᱧᱮᱞᱮᱜᱼᱟ, ᱠᱤᱱᱛᱩ ID ᱵᱤᱱ ᱪᱮᱧᱡᱽ ᱟᱠᱟᱜᱼᱟ᱾ ᱯᱷᱩᱪᱠᱟ, ᱯᱷᱩᱪᱠᱟ ᱞᱤᱧ ᱡᱚᱢ ᱠᱮᱜᱼᱟ᱾ ᱯᱷᱩᱪᱠᱟ ᱞᱤᱧ ᱡᱚᱢ ᱠᱮᱜᱼᱟ᱾ ᱡᱤᱭᱳ ᱥᱟᱱᱛᱟᱞᱤ, ᱥᱟᱹᱜᱩᱱ ᱫᱟᱨᱟᱢ ᱤᱧᱟᱹᱜ LB ᱨᱮ᱾ ᱚᱠᱟ ᱠᱷᱚᱱᱮᱢ ᱞᱟᱹᱭᱮᱜᱼᱟ, ᱡᱤᱭᱳ ᱥᱟᱱᱛᱟᱞᱤ? ᱵᱚᱠᱟ ᱠᱚᱲᱟ, ᱥᱟᱹᱜᱩᱱ ᱫᱟᱨᱟᱢ ᱤᱧᱟᱹᱜ LB ᱨᱮ᱾ ᱚᱠᱟ ᱠᱷᱚᱱᱮᱢ ᱞᱟᱹᱭᱮᱜᱼᱟ, ᱵᱚᱠᱟ ᱠᱚᱲᱟ? ᱴᱟᱴᱟᱱᱚᱜᱚᱨ, ᱢᱟᱱᱮ ᱴᱟᱴᱟᱱᱚᱜᱚᱨ ᱦᱩᱭᱩᱜ ᱠᱟᱱᱟ ᱡᱟᱢᱥᱮᱫᱽᱯᱩᱨ, ᱚᱱᱛᱮ ᱠᱷᱚᱱ ᱵᱤᱱ ᱞᱟᱹᱭᱮᱜᱼᱟ, ᱡᱤᱭᱳ ᱥᱟᱱᱛᱟᱞᱤ? ᱟᱪᱪᱷᱟ, ᱵᱚᱠᱟ ᱠᱚᱲᱟ, ᱟᱢ ᱫᱚ ᱡᱷᱟᱲᱠᱷᱚᱸᱰ ᱠᱷᱚᱱᱮᱢ ᱞᱟᱹᱭᱮᱜᱼᱟ᱾ ᱟᱪᱪᱷᱟ, ᱟᱹᱰᱤ ᱟᱹᱰᱤ ᱱᱟᱯᱟᱭ ᱠᱟᱛᱷᱟ᱾ ᱵᱚᱠᱟ ᱠᱚᱲᱟ, ᱪᱮᱫ ᱠᱚᱢ ᱪᱤᱠᱟᱹᱭ ᱜᱮᱭᱟ? ᱥᱮᱸᱜᱮᱞ ᱟᱜ ᱧᱩᱛᱩᱢ ᱡᱩᱞ ᱦᱚᱴᱚ ᱠᱟᱜ᱾ ᱦᱚᱞᱟ ᱛᱚ, ᱛᱮᱦᱮᱧ ᱯᱟᱞᱮ ᱱᱟᱜ ᱠᱚ ᱠᱚᱨᱟᱣ ᱫᱟᱲᱮᱭᱟᱜᱼᱟ, ᱚᱱᱟ ᱜᱤᱧ ᱢᱮᱱᱮᱫ ᱛᱟᱦᱮᱸᱫ᱾ ᱩᱱᱟᱹᱜ ᱡᱚᱞᱫᱤ ᱪᱷᱟᱲᱟ ᱜᱤᱫᱽᱨᱟᱹ ᱠᱟᱱᱟ, ᱪᱤᱞᱤᱭᱟᱢ ᱡᱟᱱᱟᱢ ᱠᱮᱫᱮᱭᱟ? ᱟᱪᱪᱷᱟ, ᱢᱟᱛᱟᱞ ᱠᱚᱲᱟ, ᱤᱧ ᱯᱷᱮᱵᱟᱨᱮᱴ ᱦᱩᱭᱩᱜ ᱠᱟᱱᱟᱭ, ᱥᱤᱝᱜᱟᱨ ᱫᱚ ᱦᱩᱭᱩᱜ ᱠᱟᱱᱟᱭ, ᱡᱮᱢᱚᱱ ᱢᱮᱱᱟᱭᱟ ᱱᱚᱛᱮ ᱨᱮ ᱱᱤᱨᱢᱟᱞᱟ, ᱛᱟᱨᱯᱚᱨ ᱰᱚᱜᱚᱨ ᱢᱮᱱᱟᱭᱟ᱾ ᱱᱤᱨᱢᱟᱞᱟ, ᱰᱚᱜᱚᱨ, ᱟᱨ ᱦᱩᱭᱩᱜ ᱠᱟᱱᱟᱭ ᱟᱨ ᱚᱠᱚᱭ? ᱱᱩᱠᱤᱱ ᱵᱟᱨᱭᱟ ᱜᱮ ᱯᱷᱮᱵᱟᱨᱮᱴ ᱢᱮᱱᱟᱜ ᱠᱤᱱᱟ ᱤᱧ ᱫᱚ ᱟᱯᱟᱛᱚᱛᱚ᱾ ᱟᱪᱪᱷᱟ, ᱥᱴᱟᱰᱤᱭᱮᱫ ᱟᱢ, ᱵᱚᱠᱟ ᱠᱚᱲᱟ, ᱛᱤᱱᱟᱹᱜ ᱨᱮᱢ ᱥᱴᱟᱰᱤᱭᱮᱫᱼᱟ? ᱡᱤᱭᱳ ᱥᱟᱱᱛᱟᱞᱤ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱡᱤᱭᱳ ᱥᱟᱱᱛᱟᱞᱤ, ᱪᱮᱫ ᱮᱢ ᱪᱤᱠᱟᱹᱭ ᱜᱮᱭᱟ? ᱢᱮᱰᱟᱢ, ᱚᱠᱚᱭ ᱡᱤᱛᱮᱱ ᱠᱟᱱᱟ? ᱦᱤᱱᱫᱤ ᱟᱹᱞᱤᱧ ᱥᱮ ᱦᱤᱱᱫᱤ ᱟᱹᱞᱤᱧ? India, India, India. Ghost BGM, ᱥᱟᱹᱜᱩᱱ ᱫᱟᱨᱟᱢ ᱤᱧᱟᱹᱜ LV ᱨᱮ᱾ ᱢᱮᱞ ᱥᱤᱝᱜᱟᱨ ᱢᱚᱫᱽᱫᱷᱮ ᱨᱮᱢᱟ ᱱᱤᱛᱚᱜ ᱡᱟᱦᱟᱸᱭ ᱳᱞᱰ, ᱢᱟᱱᱮ, ᱳᱞᱰ ᱨᱤᱱ ᱢᱟ ᱢᱮᱱᱟᱜ ᱠᱚᱜᱮᱭᱟ, ᱟᱨ ᱱᱤᱛᱚᱜ ᱡᱟᱦᱟᱸᱭ ᱱᱟᱣᱟ ᱱᱟᱣᱟ ᱥᱤᱝᱜᱟᱨ ᱠᱚᱠᱚ ᱦᱤᱡᱩᱜ ᱠᱟᱱᱟ ᱠᱚ᱾ ᱧᱩᱛᱩᱢᱴᱟᱜ ᱵᱮᱥᱤᱧ ᱦᱤᱲᱤᱧ ᱠᱮᱫ ᱛᱟᱭᱟ, ᱡᱟᱦᱟᱸ ᱠᱚ ᱢᱟᱛᱟᱞ ᱠᱚᱲᱟ, ᱡᱟᱦᱟᱸ ᱠᱟᱛᱷᱟᱢ ᱠᱩᱞᱤᱧ ᱠᱟᱱᱟ, ᱢᱟᱱᱮ, ᱡᱟᱦᱟᱸᱭ, ᱢᱟᱱᱮ, ᱳᱞᱰ ᱢᱚᱰᱮᱞ ᱨᱤᱱᱤᱡ ᱩᱱᱤ ᱫᱚ ᱥᱤᱝᱜᱟᱨ ᱠᱟᱱᱟᱭ, ᱧᱩᱛᱩᱢᱤᱧ ᱦᱤᱲᱤᱧ ᱠᱟᱫ ᱛᱟᱭᱟ᱾ ᱛᱚ, ᱩᱱᱤ ᱱᱤᱛᱚᱜ ᱵᱟᱹᱪᱩᱜ ᱮᱭᱟ ᱢᱚᱱᱮ ᱦᱩᱭᱩᱜ ᱠᱟᱱᱟ, ᱡᱚᱛᱚᱴᱟᱧ ᱵᱟᱰᱟᱭᱟ᱾ ᱟᱪᱪᱷᱟ, 9 ᱠᱞᱟᱥ ᱨᱮᱢ ᱯᱟᱲᱦᱟᱜ ᱠᱟᱱᱟ, ᱚᱵᱚᱥᱥᱳᱭ, ᱛᱟᱨ ᱢᱟᱱᱮ ᱱᱤᱭᱟᱹ ᱫᱷᱟᱣ ᱱᱟᱜ ᱠᱞᱟᱥ 10 ᱨᱮᱢ ᱨᱟᱠᱟᱵᱼᱟ᱾ ᱟᱨ ᱱᱟᱯᱟᱭ ᱠᱟᱛᱷᱟ ᱠᱟᱱᱟ ᱱᱚᱣᱟ ᱦᱚᱸ᱾ ᱟᱨ ᱚᱲᱟᱜ ᱠᱚᱨᱮ ᱚᱠᱚᱭ ᱠᱚ ᱢᱮᱱᱟᱜ ᱠᱚᱣᱟ, ᱵᱚᱠᱟ ᱠᱚᱲᱟ? ᱟᱪᱪᱷᱟ, ᱢᱟᱱᱮ ᱵᱟᱨᱦᱮ ᱨᱮᱫᱚ ᱚᱠᱟᱨᱮᱢ ᱛᱟᱦᱮᱱᱟ? ᱡᱤᱭᱳ ᱥᱟᱱᱛᱟᱞᱤ, ᱢᱟᱱᱮ, ᱵᱟᱨᱦᱮ ᱨᱮᱫᱚ ᱚᱠᱟᱨᱮᱢ ᱛᱟᱦᱮᱱ ᱜᱮᱭᱟ? ᱫᱤᱫᱤ, ᱟᱹᱰᱤ ᱥᱟᱹᱜᱩᱱ ᱥᱟᱨᱦᱟᱣ, ᱥᱟᱹᱜᱩᱱ ᱧᱤᱫᱟᱹ᱾ ᱟᱪᱪᱷᱟ, ᱢᱩᱨᱢᱩ ᱪᱮᱱᱮᱞ, ᱢᱩᱨᱢᱩ ᱪᱮᱱᱮᱞ, ᱚᱵᱚᱥᱥᱳᱭ ᱱᱚᱝᱠᱟ ᱜᱮ ᱦᱤᱡᱩᱜ ᱛᱟᱵᱚᱱ ᱯᱮ ᱞᱟᱭᱤᱵᱷ ᱨᱮ, ᱦᱮᱸ ᱥᱮ? ᱟᱨ ᱡᱟᱦᱟᱸᱭ ᱠᱚ ᱱᱤᱛᱚᱜ ᱞᱟᱭᱤᱵᱷ ᱨᱮ ᱢᱮᱱᱟᱜ ᱯᱮᱭᱟ, ᱡᱩᱫᱤ ᱵᱷᱤᱰᱤᱭᱳ ᱧᱮᱞ ᱠᱷᱟᱹᱛᱤᱨ ᱚᱵᱚᱥᱥᱳᱭ ᱡᱟᱦᱟᱸ, ᱢᱟᱱᱮ, ᱵᱷᱤᱰᱤᱭᱳ ᱫᱚ ᱧᱮᱞ ᱛᱟᱵᱚ ᱯᱮ, ᱵᱟᱴ ᱚᱱᱛᱮ ᱵᱟᱰᱟᱭ ᱦᱚᱪᱚᱧ ᱯᱮ ᱡᱮ ᱟᱯᱮ ᱯᱮ ᱦᱮᱡ ᱟᱠᱟᱱᱟ᱾ ᱱᱤᱛᱚᱜ ᱡᱟᱦᱟᱸᱭ ᱞᱟᱭᱤᱵᱷ ᱨᱮᱯᱮ ᱦᱮᱡ ᱟᱠᱟᱱᱟ ᱥᱮ, ᱤᱧᱟᱹᱜ ᱵᱷᱤᱰᱤᱭᱳ ᱨᱮᱯᱮ ᱡᱩᱫᱤ ᱯᱮ ᱠᱚᱢᱮᱱᱴ ᱠᱷᱟᱱᱮ, ᱛᱟᱦᱞᱮ ᱤᱧ ᱵᱩᱡᱷᱟᱹᱣ ᱫᱟᱲᱮᱭᱟᱯᱮᱭᱟ ᱡᱮ ᱵᱟᱝ, ᱟᱯᱮ ᱤᱧᱟᱹᱜ ᱵᱷᱤᱰᱤᱭᱳ ᱨᱮᱯᱮ ᱦᱮᱡ ᱟᱠᱟᱱᱟ ᱢᱮᱱᱛᱮ, ᱵᱟ ᱧᱮᱞᱮᱫ ᱟᱯᱮ ᱢᱮᱱᱛᱮ, ᱵᱟ ᱟᱯᱮᱭᱟᱜ ᱵᱷᱤᱰᱤᱭᱳ ᱨᱮᱦᱚᱸ ᱤᱧᱤᱧ ᱥᱮᱱ ᱫᱟᱲᱮᱭᱟᱜᱼᱟ᱾ ᱞᱟᱠᱤ, ᱞᱟᱠᱤ, ᱞᱟᱠᱤ ᱢᱩᱨᱢᱩ ᱪᱮᱱᱮᱞ, ᱡᱟᱦᱟᱸ ᱠᱟᱛᱷᱟ ᱟᱢᱮᱢ, ᱢᱩᱨᱢᱩ ᱫᱚ ᱵᱟᱝ, ᱡᱤᱭᱳ ᱥᱟᱱᱛᱟᱞᱤ, ᱡᱟᱦᱟᱸ ᱠᱟᱛᱷᱟ ᱟᱢᱮᱢ ᱞᱟᱹᱭᱮᱜᱼᱟ, ᱛᱚ, ᱞᱟᱠᱤ ᱡᱟᱹᱥᱛᱤ, ᱞᱟᱠᱤ ᱡᱟᱹᱥᱛᱤ, ᱡᱮᱦᱮᱛᱩ ᱩᱱᱟᱹᱜ ᱜᱮ ᱥᱮ, ᱢᱟᱱᱮ, ᱦᱤᱨᱳ ᱧᱮᱞ ᱨᱮᱫᱚ ᱵᱟᱝᱟ, ᱡᱟᱥᱴ ᱯᱷᱤᱴᱱᱮᱥ ᱦᱚᱸ ᱛᱟᱦᱮᱸ ᱫᱚᱨᱠᱟᱨ᱾ ᱞᱟᱠᱤ᱾ ᱦᱳᱭ, ᱦᱳᱭ, ᱤᱱᱠᱟᱹ, ᱱᱩᱭ ᱢᱤᱫ, ᱦᱳᱭ, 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 ᱢᱟᱛᱟᱞ ᱠᱚᱲᱟ, ᱚᱵᱚᱥᱥᱳᱭ, ᱚᱵᱚᱥᱥᱳᱭ, ᱦᱳᱭ᱾ ᱦᱳᱭ᱾ ᱱᱩᱠᱩᱣᱟᱜ ᱥᱮᱨᱮᱧ ᱠᱚ, ᱢᱟᱱᱮ, ᱳᱞᱰ is gold, ᱢᱟᱱᱮ, ᱟᱹᱰᱤ ᱨᱟᱹᱥᱠᱟᱹ ᱜᱤᱧ ᱵᱩᱡᱷᱟᱹᱣᱟ ᱱᱮᱛᱟᱨ ᱦᱚᱸ᱾ ᱟᱪᱪᱷᱟ, ᱩᱛᱛᱚᱨ ᱯᱨᱚᱫᱮᱥ, ᱩᱛᱛᱚᱨ ᱯᱨᱚᱫᱮᱥ ᱨᱮᱫᱚ ᱚᱸᱰᱮ ᱫᱚ ᱠᱟᱹᱢᱤ ᱯᱮ ᱪᱟᱞᱟᱣ ᱠᱟᱱᱟ, ᱡᱤᱭᱳ ᱥᱟᱱᱛᱟᱞᱤ? ᱢᱟᱱᱮ, ᱵᱚᱭᱦᱟ ᱫᱚ ᱟᱫᱚ ᱯᱮ ᱛᱤᱱᱟᱹᱜᱼᱟ, ᱵᱚᱠᱟ ᱠᱚᱲᱟ? ᱥᱩᱨᱟᱭ, ᱵᱟᱹᱵᱤᱱ ᱞᱟᱹᱭᱮᱫ ᱫᱚ, ᱪᱩᱯᱪᱟᱯ ᱵᱤᱱ ᱛᱷᱤᱨᱮᱱ ᱫᱚ, ᱪᱮᱫ ᱦᱚᱸ ᱵᱟᱹᱵᱤᱱ ᱞᱟᱹᱭᱮᱜᱼᱟ᱾ ᱯᱟᱵᱟᱱ ᱫᱚ, ᱩᱱᱤ ᱫᱚ ᱦᱩᱭᱩᱜ ᱠᱟᱱᱟ, ᱵᱟᱝ ᱜᱮ, ᱩᱱᱤ ᱫᱚ ᱵᱟᱝ ᱜᱮ᱾ ᱤᱱᱰᱤᱭᱟ, ᱤᱧᱟᱹᱜ ᱥᱟᱯᱳᱨᱴ ᱢᱟ ᱤᱱᱰᱤᱭᱟ ᱜᱮ ᱢᱮᱱᱟᱜ ᱟᱹᱱᱤᱡ᱾ ᱡᱚᱛᱚ ᱨᱮᱦᱚᱸ ᱯᱨᱚᱛᱷᱚᱢᱚᱛᱚ ᱱᱤᱡᱮᱨᱟᱜ ᱫᱮᱥ, ᱵᱟᱫ ᱵᱟᱹᱠᱤ ᱯᱚᱨᱮ ᱫᱮᱥ᱾ ᱡᱩᱫᱤ ᱡᱟᱦᱟᱸᱨᱮ ᱱᱤᱡᱮᱨᱟᱜ ᱫᱮᱥ ᱡᱩᱫᱤ ᱚᱸᱰᱮ ᱡᱩᱫᱤ ᱵᱟᱹᱪᱩᱜ ᱠᱷᱟᱱ, ᱛᱟᱦᱚᱞᱮ ᱠᱷᱟᱱ ᱫᱚ ᱦᱚᱭᱛᱳ ᱮᱴᱟᱜ ᱫᱤᱥᱚᱢ ᱤᱧ ᱥᱟᱯᱳᱨᱴ ᱠᱮᱭᱟ, ᱵᱟᱴ ᱤᱧᱟᱹᱜ ᱫᱤᱥᱚᱢ ᱡᱚᱠᱷᱚᱱ ᱱᱚᱰᱮ ᱢᱮᱱᱟᱭᱟ, ᱛᱟᱦᱚᱞᱮ ᱤᱧ ᱫᱚ ᱤᱧᱟᱹᱜ ᱫᱤᱥᱚᱢ ᱜᱤᱧ ᱥᱟᱯᱳᱨᱴ ᱮᱭᱟ᱾ ᱢᱟᱛᱟᱞ ᱠᱚᱲᱟ, ᱚᱵᱚᱥᱥᱳᱭ, ᱟᱨ ᱦᱤᱡᱩᱜ ᱛᱟᱵᱚ ᱯᱮ, ᱱᱚᱝᱠᱟ ᱜᱮ ᱢᱤᱫ ᱵᱟᱨ ᱠᱟᱛᱷᱟ ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ, ᱟᱨ ᱨᱚᱯᱚᱲᱟ ᱵᱚᱱ᱾ ᱫᱮᱵᱤᱞᱟᱞ ᱢᱟᱨᱟᱱᱰᱤ, ᱡᱟᱦᱟᱸ ᱠᱟᱛᱷᱟ ᱵᱤᱱ ᱞᱟᱹᱭᱮᱜᱼᱟ, ᱛᱚ ᱤᱧᱟᱹᱜ ᱦᱤᱥᱟᱹᱵ ᱛᱮᱫᱚ ᱤᱱᱰᱤᱭᱟ ᱜᱮ᱾ ᱟᱪᱪᱷᱟ, ᱟᱫᱚ ᱚᱸᱰᱮ ᱫᱚ ᱛᱤᱱᱟᱹᱜ ᱥᱟᱞ ᱠᱷᱚᱱ ᱢᱮᱱᱟᱜ ᱢᱮᱭᱟ? ᱢᱟᱱᱮ ᱚᱸᱰᱮ ᱫᱚ ᱡᱚᱵ ᱠᱷᱟᱹᱛᱤᱨ ᱢᱮᱱᱟᱜ ᱢᱮᱭᱟ ᱛᱚ, ᱟᱫᱚ ᱛᱤᱱᱟᱹᱜ ᱥᱟᱞ ᱠᱷᱚᱱ ᱚᱸᱰᱮ ᱫᱚᱢ ᱡᱚᱵ ᱮᱜᱼᱟ ᱡᱤᱭᱳ ᱥᱟᱱᱛᱟᱞᱤ? ᱱᱟᱣᱟ ᱛᱮᱲᱟᱢ ᱞᱟᱹᱭ ᱠᱮᱜᱼᱟ, ᱟᱢ ᱜᱮ ᱞᱟᱹᱭ ᱠᱮᱜᱼᱟ, ᱱᱟᱣᱟ ᱛᱮᱲᱟ ᱵᱟᱹᱧ ᱠᱚᱨᱟᱣ ᱠᱟᱜᱼᱟ᱾ ᱟᱨ ᱛᱤᱱᱟᱹᱜ ᱱᱟᱣᱟ ᱛᱮᱲᱟᱧ ᱚᱸᱰᱮ? ᱟᱪᱪᱷᱟ, ᱚᱱᱟ ᱫᱚ ᱚᱠᱟ ᱥᱚᱢᱚᱭ ᱦᱩᱭᱩᱜᱼᱟ? ᱢᱩᱨᱢᱩ ᱪᱮᱱᱮᱞ, ᱡᱟᱦᱟᱸ ᱵᱩᱨᱩ ᱯᱟᱛᱟ, ᱚᱱᱟ ᱫᱚ ᱛᱤᱱ ᱡᱚᱠᱷᱚᱡ ᱦᱩᱭᱩᱜᱼᱟ? ᱚᱵᱚᱥᱥᱳᱭ ᱦᱮᱡ ᱦᱩᱭᱩᱜᱼᱟ᱾ ᱛᱤᱱ ᱡᱚᱠᱷᱚᱡ ᱦᱩᱭᱩᱜᱼᱟ ᱚᱱᱟ ᱫᱚ? ᱡᱤᱭᱳ ᱥᱟᱱᱛᱟᱞᱤ, ᱛᱮᱦᱮᱧ ᱫᱚ ᱟᱹᱞᱤᱧ ᱞᱟᱹᱭ ᱠᱮᱜᱼᱟ ᱯᱮᱯᱮ, ᱥᱟᱹᱨᱩ, ᱟᱹᱞᱩ ᱟᱨ ᱟᱹᱞᱩ, ᱱᱤᱭᱟᱹ ᱯᱮᱭᱟ ᱡᱤᱱᱤᱥ ᱢᱤᱠᱥ ᱠᱟᱛᱮ ᱩᱛᱩ ᱦᱩᱭᱩᱜ ᱠᱟᱱᱟ᱾ ᱫᱮᱵᱤᱞᱟᱞ ᱢᱟᱨᱟᱱᱰᱤ, ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱦᱮᱸ ᱥᱮ, ᱩᱥᱟᱹᱨᱟ ᱜᱮ ᱠᱟᱹᱴᱤᱡ ᱞᱟᱹᱭ ᱛᱟᱵᱚ ᱯᱮ, ᱟᱨ ᱚᱠᱛᱚ ᱦᱚᱸ ᱪᱟᱵᱟ ᱦᱤᱡᱩᱜ ᱠᱟᱱ ᱛᱤᱧᱟᱹ ᱱᱟᱜ᱾ ᱟᱨ ᱟᱯᱮ ᱫᱚ ᱪᱮᱫ ᱯᱮ ᱩᱛᱩ ᱠᱮᱜᱼᱟ, ᱡᱤᱭᱳ ᱥᱟᱱᱛᱟᱞᱤ? ᱠᱷᱟᱹᱞᱤ ᱢᱚᱨᱟ ᱟᱠᱟᱭ᱾ ᱢᱩᱨᱢᱩ 02, ᱥᱟᱹᱜᱩᱱ ᱫᱟᱨᱟᱢ ᱤᱧᱟᱹᱜ LV ᱨᱮ᱾ ᱟᱹᱰᱤ ᱛᱟᱭᱱᱚᱢ᱾ ᱛᱮᱦᱮᱧ ᱫᱚ ᱢᱚᱱᱮ ᱦᱩᱭᱩᱜ ᱠᱟᱱᱟ ᱯᱟᱲᱦᱟᱣ ᱠᱚᱢᱯᱞᱤᱴ ᱟᱠᱟᱫ ᱟᱢ᱾ ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹ ᱜᱮᱭᱟ, ᱫᱮᱵᱤᱞᱟᱞ? ᱟᱪᱪᱷᱟ, 5 ᱥᱟᱞ ᱠᱷᱚᱡ ᱛᱟᱨ ᱢᱟᱱᱮ ᱚᱸᱰᱮ ᱠᱟᱹᱢᱤ ᱦᱩᱭᱩᱜ ᱠᱟᱱᱟ᱾ ᱟᱫᱚ ᱚᱲᱟᱜ ᱫᱚ ᱛᱤᱱ, ᱢᱟᱱᱮ, ᱥᱟᱞ ᱨᱮ ᱢᱤᱫ ᱫᱷᱟᱣ ᱦᱤᱡᱩᱜ ᱜᱮᱭᱟᱢ ᱥᱮ ᱥᱟᱞ ᱨᱮ ᱵᱟᱨ ᱫᱷᱟᱣ ᱜᱟᱱ ᱦᱤᱡᱩᱜ ᱜᱮᱭᱟᱢ? ᱢᱟᱱᱥᱤ, ᱥᱟᱹᱜᱩᱱ ᱫᱟᱨᱟᱢ ᱤᱧᱟᱹᱜ LV ᱨᱮ᱾ ᱚᱠᱟ ᱠᱷᱚᱱᱮᱢ ᱞᱟᱹᱭᱮᱜᱼᱟ? ᱵᱟᱵᱟ ᱫᱚ ᱵᱟᱹᱵᱩ, ᱦᱚᱯᱚᱱ ᱵᱟᱹᱵᱩ ᱯᱷᱳᱱᱟᱭ ᱠᱟᱱ ᱛᱟᱦᱮᱸᱫ᱾ ᱦᱮᱸ? ᱪᱮᱫ ᱟᱫᱚ ᱯᱷᱳᱱᱟᱭ ᱠᱟᱱ ᱛᱟᱦᱮᱸᱫ? ᱯᱷᱳᱱ ᱠᱟᱛᱮ ᱟᱫᱚ ᱪᱮᱫ ᱱᱤᱝᱠᱟᱹ ᱫᱚ ᱢᱮᱱᱟᱢᱟ? ᱦᱮᱸ? ᱜᱟᱯᱟ ᱵᱟᱡᱟᱨ ᱥᱮᱱ ᱞᱟᱝ ᱪᱟᱞᱟᱜᱼᱟ᱾ ᱥᱮ ᱛᱤᱥᱚᱜ? ᱦᱟᱯᱮ ᱦᱤᱥᱟᱹᱵ ᱠᱟᱛᱮ ᱱᱚᱣᱟ ᱫᱷᱟᱨ ᱯᱩᱭᱥᱟᱹ ᱠᱚ ᱛᱤᱱᱟᱹᱜ ᱮᱢ ᱦᱩᱭᱩᱜ ᱠᱟᱱᱟ᱾ ᱟᱪᱪᱷᱟ, ᱡᱩᱱ ᱨᱮᱜᱮ ᱛᱟᱦᱞᱮ ᱦᱩᱭᱩᱜᱼᱟ ᱵᱟᱝ? ᱟᱨ ᱢᱟᱱᱮ ᱡᱩᱱ ᱵᱚᱞᱛᱮ ᱱᱚᱣᱟ ᱯᱷᱟᱨᱥᱴ ᱩᱭᱤᱠ ᱥᱮᱱ ᱥᱮ ᱞᱟᱥᱴ ᱩᱭᱤᱠ ᱥᱮᱱ? ᱟᱪᱪᱷᱟ, ᱛᱟᱦᱞᱮ ᱛᱮᱦᱮᱧ ᱫᱚ ᱦᱟᱹᱠᱩ ᱯᱮ ᱩᱛᱩ ᱟᱠᱟᱫ ᱠᱚᱣᱟ ᱵᱟ? ᱦᱟᱹᱠᱩ ᱟᱨ ᱫᱟᱹᱞ᱾ ᱦᱳᱭ, ᱦᱚᱯᱚᱱ ᱜᱚᱜᱚ ᱥᱩᱭᱤᱪ ᱵᱟᱭ ᱠᱟᱹᱢᱤ ᱛᱟᱭᱟ, ᱚᱱᱟᱛᱮ ᱵᱟᱭ ᱦᱤᱡᱩᱜ ᱫᱟᱲᱮᱭᱟᱜ ᱠᱟᱱᱟᱭ᱾ ᱟᱪᱪᱷᱟ, ᱟᱹᱰᱤ ᱟᱹᱰᱤ ᱱᱟᱯᱟᱭ ᱠᱟᱛᱷᱟ᱾ ᱱᱚᱣᱟ ᱫᱚ ᱵᱟᱡᱟᱨ ᱠᱷᱚᱱ ᱠᱤᱨᱤᱧ ᱟᱹᱜᱩ ᱥᱮ ᱥᱟᱵ ᱟᱠᱟᱫ ᱠᱚᱣᱟ ᱯᱮ? ᱢᱩᱡᱤᱨᱟᱴᱩ? ᱟᱹᱞᱤᱧ ᱫᱚ ᱪᱮᱫ ᱦᱚᱸ ᱵᱟᱝ᱾ ᱟᱪᱪᱷᱟ, ᱟᱢ ᱯᱟᱹᱨᱤ ᱢᱮᱛᱟᱭ ᱢᱮ, ᱢᱮᱛᱟᱭ ᱢᱮ, ᱟᱹᱵᱤᱱ ᱢᱟ ᱮᱱᱟᱱ ᱨᱮ ᱟᱭᱳ ᱥᱟᱞᱟᱜ ᱟᱪᱪᱷᱟ, ᱯᱟᱲᱦᱟᱜ ᱨᱮ ᱱᱤᱛ ᱦᱚᱸ ᱵᱤᱱ ᱯᱟᱲᱦᱟᱜ ᱠᱟᱱ ᱜᱮᱭᱟ? ᱱᱤᱛᱚᱜ ᱫᱚ ᱟᱢ ᱵᱟᱹᱦᱩᱣᱟᱜ ᱥᱩᱭᱤᱪ ᱦᱚᱸ ᱚᱯᱷ ᱮᱱᱟ᱾ ᱟᱨ thank you, The National. ᱦᱟᱯᱮ᱾ ᱢᱟᱱᱮ ᱚᱠᱟ ᱨᱮᱯᱮ ᱥᱟᱵ ᱟᱠᱟᱫ ᱠᱚᱣᱟ? ᱢᱟᱱᱮ ᱱᱩᱠᱩ ᱫᱚ ᱠᱤᱨᱤᱧ ᱦᱟᱹᱠᱩ ᱥᱮ ᱥᱟᱵ ᱦᱟᱹᱠᱩ? ᱱᱮ, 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 ᱡᱚᱢᱟᱢ, ᱡᱚᱢᱟᱢ᱾ ᱯᱤᱴᱩᱠ ᱪᱮᱫᱟᱜ ᱪᱟᱞᱟᱜ ᱢᱮ ᱞᱟᱜᱟᱱ᱾ ᱟᱢᱮᱢ ᱞᱟᱹᱭ ᱠᱟᱜ ᱜᱚᱴᱟ, ᱜᱚᱴᱟ ᱵᱟᱢ ᱮᱢ ᱠᱟᱫᱤᱧᱟ, ᱱᱚᱣᱟ ᱠᱚ ᱢᱮ᱾ আয়ো কে দিয়েছিলাম, আয়ো ভাগ করেছে। ᱤᱧ ᱫᱚ ᱵᱟᱹᱧ ᱵᱟᱲᱟᱭᱟ ᱚᱱᱟ ᱫᱚ᱾ ᱟᱪᱪᱷᱟ, ᱛᱟᱦᱞᱮ ᱥᱟᱨ᱾ খেয়ে নিই যখন খাবো না। ᱳᱦ! ᱡᱷᱚᱛᱚ ᱠᱚ ᱵᱷᱟᱜᱽ ᱵᱷᱟᱜᱽ ᱠᱟᱛᱮ ᱡᱚᱢᱟ ᱠᱚ, ᱵᱟᱲᱟᱭᱟᱢ? ᱵᱟᱲᱟᱭᱟᱢ ᱥᱮ ᱵᱟᱝ? তো এখন খাচ্ছি না, দাও। ᱛᱚ ᱟᱢ ᱥᱩᱫᱷᱩ ᱠᱚᱭᱚᱜ ᱛᱟᱦᱮᱱ ᱢᱮ, ᱡᱚᱠᱷᱚᱱᱤᱧ ᱡᱚᱢᱟ, ᱛᱟᱦᱚᱞᱮ ᱟᱢ ᱛᱚᱠᱷᱚᱱ ᱦᱤᱡᱩᱜ ᱢᱮ, ᱛᱚᱠᱷᱚᱱᱤᱧ ᱮᱢᱟᱢᱟ᱾ ᱟᱪᱪᱷᱟ, ᱱᱩᱠᱩ ᱫᱚ ᱪᱮᱫ, ᱩᱱᱠᱩ ᱪᱤᱞᱤ ᱠᱚ ᱢᱮᱛᱟ ᱠᱚᱣᱟ? ᱩᱱᱠᱩ ᱪᱩᱱᱟᱹ ᱯᱩᱴᱷᱤ ᱦᱟᱹᱠᱩ, ᱩᱱᱠᱩ ᱥᱮᱬᱟ, ᱢᱟᱱᱮ ᱦᱩᱰᱤᱧ ᱦᱟᱹᱠᱩ ᱥᱮ ᱥᱮᱬᱟ ᱦᱟᱹᱠᱩ ᱯᱮ ᱥᱟᱵ ᱟᱠᱟᱫ ᱠᱚᱣᱟ? ᱨᱟᱡᱤᱫᱟ, ᱥᱟᱹᱜᱩᱱ ᱫᱟᱨᱟᱢ ᱤᱧᱟᱹᱜ LB ᱨᱮ᱾ ᱟᱨ thank you, ᱥᱟᱞ ᱢᱮ, ᱢᱟᱱᱮ ᱯᱮ ᱫᱷᱟᱣᱮᱢ ᱦᱤᱡᱩᱜ ᱜᱮᱭᱟ ᱛᱟᱦᱚᱞᱮ ᱵᱟᱝ? ᱟᱪᱪᱷᱟ᱾ ᱤᱧ ᱦᱚᱸ᱾ ᱟᱪᱪᱷᱟ, ᱱᱟᱥᱮ ᱱᱟᱥᱮ᱾ ᱛᱟᱦᱞᱮ ᱟᱢ ᱫᱚ ᱥᱟᱱᱛᱟᱞᱤ ᱫᱚ ᱵᱟᱢ ᱠᱟᱱᱟ, ᱫᱟ ᱱᱮᱥᱱᱟᱞ? ᱦᱳᱭ, ᱱᱟᱯᱟᱭ ᱜᱮᱠᱚ ᱵᱩᱡᱷᱟᱹᱜ ᱟᱠᱚ ᱥᱟᱵ ᱦᱟᱹᱠᱩ, ᱜᱟᱰᱟ ᱨᱤᱱ ᱵᱟ? ᱥᱤᱵᱤᱞ ᱜᱮᱭᱟ ᱠᱚ ᱜᱟᱰᱟ ᱨᱤᱱ ᱠᱚᱫᱚ, ᱡᱟᱦᱟᱸ ᱢᱟᱱᱮ ᱥᱟᱵ ᱦᱟᱹᱠᱩ ᱠᱚ᱾ ᱟᱞᱮ ᱡᱚᱠᱷᱚᱱ ᱫᱤᱥᱚᱢ ᱞᱮ ᱪᱟᱞᱟᱜᱼᱟ ᱥᱮ, ᱢᱩᱨᱢᱩ 02, ᱟᱫᱚ ᱦᱟᱲᱟᱢ ᱵᱟᱵᱟ ᱚᱱᱟ ᱠᱚᱜᱮ ᱡᱚᱢ ᱦᱚᱪᱚ ᱞᱮᱭᱟᱭ᱾ ᱟᱨ ᱵᱟᱲᱜᱮ ᱠᱚᱨᱮ ᱡᱟᱦᱟᱸ ᱠᱚ ᱡᱤᱱᱤᱥ, ᱥᱚᱵᱽᱡᱤ ᱠᱚ ᱪᱟᱥ ᱟᱠᱟᱫᱼᱟᱭ, ᱚᱱᱟ ᱠᱚᱜᱮ, ᱢᱟᱱᱮ ᱥᱚᱵᱽᱡᱤ ᱫᱚ ᱵᱟᱝ ᱠᱤᱨᱤᱧ ᱦᱩᱭᱩᱜ ᱜᱮᱭᱟ᱾ ᱡᱤᱭᱳ ᱥᱟᱱᱛᱟᱞᱤ, ᱢᱮᱞᱟ ᱫᱚ ᱱᱚᱱᱛᱮ ᱟᱵᱚ ᱥᱟᱱᱛᱟᱲ ᱠᱚᱣᱟᱜ ᱦᱚᱸ ᱢᱮᱞᱟ ᱦᱩᱭᱩᱜᱼᱟ, ᱟᱨ ᱱᱚᱛᱮ ᱢᱟ ᱳᱭᱮᱥᱴ ᱵᱮᱝᱜᱚᱞ ᱨᱮᱢᱟ ᱵᱟᱰᱟᱭ ᱜᱮᱭᱟ ᱯᱮ ᱡᱮ ᱡᱟᱹᱥᱛᱤ ᱵᱮᱝᱜᱚᱞᱤ ᱜᱮᱠᱚ ᱛᱟᱦᱮᱱᱟᱠᱚ᱾ ᱟᱨ ᱵᱮᱝᱜᱚᱞᱤ ᱫᱚ ᱳᱭᱮᱥᱴ ᱵᱮᱝᱜᱚᱞ ᱨᱮᱫᱚ ᱠᱟᱛᱷᱟ ᱨᱮᱜᱮ ᱢᱮᱱᱟᱜ ᱟᱹᱱᱤᱡ ᱡᱮ 12 ᱢᱟᱥᱮ 13 ᱯᱟᱨᱵᱚᱱ, ᱡᱟᱦᱟᱸ ᱠᱟᱛᱷᱟ ᱨᱮᱜᱮ ᱠᱚ ᱞᱟᱹᱭᱟ᱾ ᱟᱨ ᱩᱱᱠᱩᱣᱟᱜ ᱢᱟ 12 ᱢᱟᱥ ᱨᱮ 13 ᱯᱟᱨᱵᱚᱱ, ᱢᱟᱱᱮ ᱢᱮᱞᱟ ᱫᱚ ᱪᱟᱹᱞᱩ ᱨᱮᱜᱮ ᱛᱟᱦᱮᱱᱟ᱾ ᱱᱚᱜᱼᱚᱭ ᱛᱚᱨᱟ ᱡᱩᱱ ᱥᱮᱴᱮᱨᱚᱜ ᱠᱟᱱᱟ, ᱡᱩᱱ ᱪᱟᱵᱟᱭᱮᱱ ᱥᱮ ᱡᱩᱞᱟᱭ, ᱟᱜᱚᱥᱴ ᱠᱷᱚᱱ ᱜᱮ ᱢᱮᱞᱟ, ᱡᱷᱩᱞᱚᱱ ᱢᱮᱞᱟ, ᱛᱟᱨᱯᱚᱨ ᱟᱹᱰᱤ ᱜᱟᱱ ᱠᱤᱪᱷᱩ ᱢᱮᱞᱟ ᱟᱹᱱᱤᱡ᱾ ᱱᱚᱜᱼᱚᱭ ᱛᱚᱨᱟ ᱨᱚᱛᱷ ᱡᱟᱛᱨᱟ ᱢᱮᱞᱟ ᱦᱩᱭᱩᱜᱼᱟ ᱱᱚᱜᱼᱚᱭ ᱛᱚᱨᱟ᱾ ᱨᱚᱛᱷ ᱡᱟᱛᱨᱟ ᱛᱤᱥᱚᱜ, ᱡᱟᱭᱦᱳᱠ, ᱩᱱᱟᱹᱜ ᱵᱟᱹᱧ ᱧᱮᱞ ᱟᱠᱟᱫᱼᱟ, ᱛᱚ ᱨᱚᱛᱷ ᱡᱟᱛᱨᱟ ᱨᱮᱱᱟᱜ ᱦᱩᱭᱩᱜᱼᱟ ᱡᱩᱱ ᱥᱮ ᱡᱩᱞᱟᱭ ᱨᱮ᱾ ᱩᱞᱴᱟᱹ ᱨᱟᱛᱷ, ᱥᱚᱡᱟ ᱨᱟᱛᱷ, ᱵᱟᱱᱟᱨ ᱜᱮ᱾ ST ᱥᱮ, ᱢᱟᱱᱮ ᱥᱮᱰᱩᱞ ᱴᱨᱟᱭᱤᱵ ᱠᱟᱱᱟᱢ ᱛᱚ? ᱛᱟᱦᱞᱮ ᱵᱟᱢ ᱵᱩᱡᱷᱟᱹᱣ ᱫᱟᱲᱮᱭᱟᱜ ᱜᱮᱭᱟ ᱡᱮ ᱥᱟᱱᱛᱟᱞᱤ ᱠᱟᱛᱷᱟ ᱠᱚ? ᱠᱟᱹᱡ ᱠᱟᱹᱡ ᱵᱩᱡᱷᱟᱹᱣ ᱫᱟᱲᱮᱭᱟᱜ ᱜᱮᱭᱟᱢ, ᱢᱚᱛᱞᱚᱵ ᱵᱟᱹᱧ ᱵᱩᱡᱷᱟᱹᱣ ᱞᱮᱜᱼᱟ ᱱᱚᱣᱟ᱾ खरीद के लिए, खरीद के। ᱟᱪᱪᱷᱟ, ᱚᱵᱚᱥᱥᱳᱭ, ᱮᱵᱷᱨᱤᱛᱷᱤᱝ ᱱᱚᱰᱮ ᱫᱚ ᱢᱮᱞᱟ ᱠᱚ ᱮᱠᱫᱚᱢ ᱮᱵᱮᱞᱮᱵᱮᱞ ᱜᱮᱭᱟ ᱱᱚᱛᱮ ᱨᱮᱫᱚ᱾ ᱟᱪᱪᱷᱟ, ᱟᱹᱰᱤ ᱱᱟᱯᱟᱭ ᱠᱟᱛᱷᱟ, ᱵᱩᱡᱷᱟᱹᱣ ᱜᱮ ᱫᱚᱨᱠᱟᱨ ᱠᱟᱱᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ, ᱫᱟ ᱱᱮᱥᱱᱟᱞ? ᱥᱴᱤᱯᱷᱮᱱ ᱫᱟ, ᱥᱤᱝᱜᱟᱨ ᱠᱚ ᱛᱟᱦᱮᱱᱟ᱾ ᱦᱤᱡᱩᱜ ᱠᱟᱱᱟ᱾ ᱛᱤᱥ ᱠᱟᱱᱟ? ᱡᱩᱱ, ᱥᱴᱤᱯᱷᱮᱱ ᱫᱟ᱾ ᱟᱪᱪᱷᱟ, ᱫᱮᱵᱤᱞᱟᱞ ᱢᱟᱨᱟᱱᱰᱤ, ᱢᱟᱱᱮ ᱥᱴᱤᱯᱷᱮᱱ ᱴᱩᱰᱩ, ᱥᱴᱤᱯᱷᱮᱱ ᱟᱨᱠᱤ ᱡᱟᱦᱟᱸ ᱠᱟᱛᱷᱟ ᱵᱤᱱ ᱞᱟᱹᱭᱮᱫ ᱫᱚ, ᱩᱱᱤ ᱥᱤᱝᱜᱟᱨ ᱫᱚ ᱢᱟᱱᱮ 30 ᱛᱟᱹᱨᱤᱠᱷᱮ ᱦᱤᱡᱩᱜ ᱠᱟᱱᱟᱭ ᱚᱠᱟᱨᱮ? ᱢᱮᱞᱟ ᱨᱮ? 30 ᱛᱟᱹᱨᱤᱠᱷᱮ ᱦᱤᱡᱩᱜ ᱠᱟᱱᱟᱭ ᱢᱮᱞᱟ ᱨᱮ ᱥᱮ? ᱵᱟᱹᱧ ᱵᱩᱡᱷᱟᱹᱣ ᱞᱮᱜᱼᱟ ᱴᱷᱤᱠ᱾ ᱦᱮᱢᱚᱱᱛ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ ᱞᱤᱧ ᱞᱟᱹᱭᱮᱜᱼᱟ, ᱟᱨ ᱟᱹᱞᱤᱧᱟᱜ LB ᱨᱮ ᱥᱟᱹᱜᱩᱱ ᱫᱟᱨᱟᱢ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱡᱤᱭᱳ ᱥᱟᱱᱛᱟᱞᱤ, ᱡᱟᱦᱟᱸ ᱠᱟᱛᱷᱟᱢ ᱠᱩᱞᱤᱧ ᱠᱟᱱᱟ ᱡᱮ ᱟᱞᱮᱭᱟᱜ ᱯᱚᱨᱤᱵᱟᱨ ᱨᱮ ᱛᱤᱱᱟᱹᱜ ᱜᱟᱱ ᱦᱚᱲ ᱢᱮᱱᱟᱜ ᱟᱹᱱᱤᱡ, ᱢᱟᱱᱮ ᱛᱤᱱᱟᱹᱜ ᱜᱟᱱ ᱦᱚᱲ ᱢᱮᱱᱟᱜ ᱠᱚᱣᱟ, ᱟᱞᱮ ᱫᱚ 10 ᱡᱚᱱ ᱪᱮᱛᱟᱱ ᱨᱮ ᱢᱮᱱᱟᱜ ᱞᱮᱭᱟ ᱦᱚᱲ᱾ ᱴᱳᱴᱟᱞ 13 ᱡᱚᱱ ᱢᱮᱱᱟᱜ, 14 ᱡᱚᱱ ᱢᱮᱱᱟᱜ ᱞᱮᱭᱟ᱾ ᱟᱢ ᱦᱚᱸ ᱦᱤᱥᱟᱹᱵ ᱠᱟᱜ ᱢᱮ, ᱤᱧ ᱵᱟᱹᱧ ᱵᱟᱫ ᱟᱠᱟᱫ ᱢᱮᱭᱟ᱾ ᱫᱮᱵᱟᱠᱟᱱᱛ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ, ᱟᱨ ᱡᱚᱦᱟᱨ ᱜᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱡᱟᱦᱟᱸᱭ ᱠᱚ ᱛᱮᱦᱮᱧ ᱞᱟᱭᱤᱵᱷ ᱨᱮ ᱢᱮᱱᱟᱜ ᱯᱮᱭᱟ ᱵᱟ ᱩᱥᱟᱹᱨᱟ ᱜᱮ ᱠᱟᱹᱴᱤᱡ ᱞᱟᱹᱭ ᱛᱟᱵᱚ ᱯᱮ, ᱤᱧᱟᱹᱜ ᱚᱠᱛᱚ ᱫᱚ ᱪᱟᱵᱟ ᱦᱮᱡ ᱮᱱ ᱛᱤᱧᱟ, ᱦᱮᱸ ᱥᱮ? ᱟᱨ ᱛᱮᱦᱮᱧ ᱡᱟᱦᱟᱸᱭ ᱠᱚ ᱠᱟᱹᱴᱤᱡ ᱞᱟᱭᱤᱵᱷ ᱨᱮ ᱛᱟᱭᱱᱚᱢ ᱨᱮᱯᱮ ᱦᱮᱡ ᱟᱠᱟᱱᱟ, ᱜᱟᱯᱟ ᱟᱨᱚ ᱱᱚᱝᱠᱟ ᱜᱮ ᱦᱤᱡᱩᱜ ᱛᱟᱵᱚᱱ ᱯᱮ ᱞᱟᱭᱤᱵᱷ ᱨᱮ 8ᱴᱟ ᱠᱷᱚᱡ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ, ᱟᱯᱮ ᱠᱚ ᱥᱟᱞᱟᱜ ᱢᱤᱫ ᱵᱟᱨ ᱠᱟᱛᱷᱟ ᱨᱚᱯᱚᱲ ᱵᱟᱲᱟ ᱦᱩᱭᱩᱜᱼᱟ᱾ ᱟᱹᱰᱤ ᱟᱹᱰᱤ ᱥᱟᱨᱦᱟᱣ ᱡᱮ ᱤᱧᱟᱹᱜ ᱞᱟᱭᱤᱵᱷ ᱨᱮ ᱦᱮᱡ ᱞᱟᱹᱜᱤᱫ᱾ ᱟᱨ ᱡᱷᱚᱛᱚ ᱠᱚᱜᱮ ᱱᱟᱯᱟᱭ ᱨᱮ ᱟᱨ ᱥᱩᱥᱛᱷᱚ ᱟᱨ ᱥᱟᱥᱛᱷᱚ ᱛᱟᱦᱮᱱ ᱢᱟᱵᱚᱱ, ᱟᱨ ᱛᱟᱦᱮᱱ ᱯᱮ ᱟᱯᱮ ᱠᱚᱦᱚᱸ᱾ ᱟᱨ ᱵᱟᱫ ᱵᱟᱹᱠᱤ ᱵᱷᱤᱰᱤᱭᱳ ᱦᱚᱸᱧ ᱟᱯᱞᱳᱰ ᱟᱠᱟᱫ ᱜᱮᱭᱟ, ᱚᱱᱟ ᱠᱚᱫᱚ ᱧᱮᱞ ᱛᱟᱵᱚ ᱯᱮ ᱱᱟᱜ᱾ ᱨᱟᱹᱥᱠᱟᱹ ᱡᱩᱫᱤ ᱯᱮ ᱵᱩᱡᱷᱟᱹᱣ ᱠᱷᱟᱱ ᱫᱚ ᱟᱞᱮ ᱱᱮᱠᱥᱴ ᱴᱟᱭᱤᱢ ᱟᱨᱚ ᱟᱞᱮ ᱥᱮᱱ ᱱᱚᱛᱮ ᱫᱟᱬᱟ ᱦᱤᱡᱩᱜ ᱛᱟᱵᱚ ᱯᱮ᱾ ᱢᱩᱨᱢᱩ 02, ᱠᱩᱫᱩᱢ ᱫᱚ ᱛᱮᱦᱮᱧ ᱫᱚ ᱵᱟᱹᱧ ᱞᱟᱹᱭ ᱠᱟᱜᱼᱟ᱾ ᱠᱩᱫᱩᱢ ᱞᱟᱹᱭᱤᱡ ᱫᱚ ᱢᱤᱫ ᱦᱚᱲᱮ ᱦᱮᱡ ᱞᱮᱱᱟ᱾ ᱫᱟᱜ ᱮ ᱡᱚᱨᱚᱭᱮᱫᱼᱟ? ᱠᱩᱫᱩᱢ ᱞᱟᱹᱭᱤᱡ ᱫᱚ ᱟᱨ ᱢᱤᱫ ᱦᱚᱲᱮ ᱛᱟᱦᱮᱸ ᱞᱮᱱᱟᱭ, ᱛᱚ ᱩᱱᱤ ᱫᱚ ᱱᱤᱛᱚᱜ ᱵᱟᱹᱧ ᱧᱮᱞᱮ ᱠᱟᱱᱟ᱾ ᱱᱮᱠᱥᱴ ᱴᱟᱭᱤᱢ ᱞᱟᱹᱭ ᱦᱩᱭᱩᱜᱼᱟ ᱱᱟᱜ, ᱠᱩᱫᱩᱢ ᱟᱹᱜᱩ ᱠᱟᱛᱮ ᱦᱤᱡᱩᱜ ᱛᱟᱵᱚᱱ ᱯᱮ᱾ ᱡᱚᱛᱚᱴᱩᱠ ᱤᱧᱤᱧ ᱫᱟᱲᱮᱭᱟᱜᱼᱟ ᱞᱟᱹᱭᱟᱹᱧ, ᱮᱱᱥᱟᱨ ᱵᱟᱹᱧ ᱫᱟᱲᱮᱭᱟᱜᱼᱟ ᱞᱟᱹᱭᱟᱹᱧ ᱟᱯᱮ, ᱪᱮᱫᱟᱹᱧ ᱟᱯᱮ, ᱦᱮᱸ ᱥᱮ? ᱛᱚ ᱪᱚᱞᱚ, ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱨᱚᱯᱚᱲ ᱫᱚ ᱟᱹᱰᱤ ᱜᱟᱱ ᱜᱮ ᱡᱟᱹᱥᱛᱤᱜ ᱜᱮᱭᱟ᱾ ᱛᱚ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱱᱟᱜ ᱤᱧ ᱧᱟᱯᱟᱢᱟ ᱟᱨ ᱨᱚᱯᱚᱲᱚᱜ ᱦᱩᱭᱩᱜᱼᱟ᱾ ᱛᱚ ᱛᱮᱦᱮᱧ ᱫᱚ ᱴᱟᱴᱟ, ᱵᱟᱭ ᱵᱟᱭ, ᱟᱨ ᱫᱟᱠᱟ ᱠᱚ ᱡᱚᱢ ᱵᱟᱲᱟ ᱠᱟᱛᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ ᱟᱨ ᱡᱟᱹᱯᱤᱫ ᱛᱟᱵᱚ ᱯᱮ᱾ ᱟᱪᱪᱷᱟ, ᱫᱮᱵᱤᱞᱟᱞ ᱢᱟᱨᱟᱱᱰᱤ, ᱟᱪᱪᱷᱟ, ᱟᱪᱪᱷᱟ᱾ ᱴᱷᱤᱠ ᱜᱮᱭᱟ, ᱡᱟᱦᱟᱸ ᱡᱟᱭᱜᱟ ᱟᱹᱵᱤᱱ ᱵᱤᱱ ᱞᱟᱹᱭᱮᱜᱼᱟ᱾ ᱟᱪᱪᱷᱟ, ᱡᱟᱢᱛᱟᱨᱟ ᱨᱮ, ᱢᱟᱱᱮ ᱡᱟᱢᱛᱟᱨᱟ ᱨᱮ ᱵᱟᱝ? ᱟᱪᱪᱷᱟ, ᱟᱪᱪᱷᱟ, 30ᱥᱮ ᱡᱩᱱ, ᱴᱷᱤᱠ ᱜᱮᱭᱟ᱾ ᱛᱚ ᱟᱹᱵᱤᱱᱟᱜ ᱠᱟᱛᱷᱟ᱾ ᱵᱮᱝᱜᱚᱞᱤ ᱵᱚᱱᱫᱷᱩ, ᱛᱟᱭᱱᱚᱢ ᱨᱮᱢ ᱦᱮᱡ ᱮᱱᱟ, ᱜᱟᱯᱟ ᱯᱷᱟᱥᱴ ᱨᱮ ᱦᱤᱡᱩᱜ ᱢᱮ᱾ ᱛᱮᱦᱮᱧ ᱫᱚ ᱢᱩᱪᱟᱹᱫᱮᱜ ᱟᱹᱧ᱾ ᱳᱠᱮ, ᱴᱟᱴᱟ, ᱵᱟᱭ ᱵᱟᱭ᱾ ᱥᱩᱭᱤᱴ ᱰᱨᱤᱢ ᱡᱷᱚᱛᱚ ᱠᱚᱜᱮ᱾ ᱥᱩᱭᱤᱴ ᱰᱨᱤᱢ ᱱᱟ ᱜᱩᱰ ᱱᱟᱭᱤᱴ᱾ ᱟᱫᱚ ᱵᱟᱢ ᱞᱟᱹᱭ